ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱥᱚᱸᱜᱮ ᱛᱮ ᱛᱤᱦᱤᱧ ᱜᱟᱯᱟᱞᱢᱟᱨᱟᱣ ᱞᱟᱹᱜᱤᱫ ᱢᱮᱱᱟᱭᱟ ᱢᱟᱱᱚᱛᱟᱱ ᱰᱚᱠᱴᱚᱨ ᱨᱚᱢᱮᱥ ᱠᱤᱥᱠᱩ ᱜᱚᱢᱠᱮ᱾ ᱜᱚᱢᱠᱮ, ᱥᱟᱹᱜᱩᱱ ᱫᱟᱨᱟᱢ ᱟᱨ ᱢᱟᱱᱚᱛ ᱡᱚᱦᱟᱨ᱾ ᱦᱩᱞ ᱱᱤᱭᱩᱡᱽ ᱨᱮᱱ ᱥᱟᱱᱟᱢ ᱫᱚᱨᱥᱚᱠ ᱠᱚ ᱞᱟᱹᱜᱤᱫ ᱛᱮ ᱛᱟᱦᱮᱱᱟ ᱢᱚᱴᱟᱢᱩᱴᱤ ᱥᱟᱹᱜᱩᱱ ᱡᱚᱦᱟᱨ, ᱟᱨ ᱤᱧ ᱛᱚᱨᱚᱯ ᱠᱷᱚᱱ ᱦᱩᱞ ᱡᱚᱦᱟᱨ᱾ ᱦᱟᱞᱮ ᱜᱮ ᱦᱩᱞ ᱢᱟᱦᱟ ᱯᱟᱨᱚᱢᱮᱱᱟ, ᱟᱨ ᱡᱷᱟᱲᱠᱷᱚᱸᱰ ᱨᱮᱱᱟᱜ ᱨᱟᱡᱽᱱᱤᱛᱤ ᱨᱮ ᱩᱞᱟᱹᱴ ᱯᱟᱞᱟᱴ ᱦᱩᱭᱩᱜ ᱠᱟᱱᱟ᱾ ᱠᱤᱪᱷᱩ ᱫᱤᱱ ᱢᱟᱲᱟᱝ ᱜᱮ, ᱢᱟᱱᱮ 5 ᱪᱟᱸᱫᱚ ᱜᱟᱱ ᱞᱟᱦᱟ ᱧᱮᱞ ᱟᱠᱟᱱᱟ, ᱡᱷᱟᱲᱠᱷᱚᱸᱰ ᱨᱮᱱ ᱢᱩᱠᱠᱷᱚᱢᱚᱱᱛᱨᱤ, ᱨᱟᱱᱤᱝ ᱢᱩᱠᱠᱷᱚᱢᱚᱱᱛᱨᱤ, ᱩᱱᱤ ᱠᱚ ᱮᱨᱮᱥᱴ ᱞᱮᱫᱮᱭᱟ ᱠᱮᱱᱫᱨᱤᱭᱚ ᱮᱡᱮᱱᱥᱤ᱾ ᱮᱨᱮᱥᱴ ᱠᱟᱛᱮ ᱤᱥᱛᱚᱯᱷᱟ ᱦᱩᱭ ᱛᱮ ᱵᱟᱫᱽᱫᱷᱚ ᱦᱩᱭ ᱞᱮᱱᱟᱭ, ᱵᱚᱲᱦᱮ ᱞᱮᱱᱟᱭ᱾ ᱚᱱᱟ ᱛᱟᱭᱱᱚᱢ ᱢᱩᱠᱠᱷᱚᱢᱚᱱᱛᱨᱤ ᱞᱮᱱᱟᱭ ᱚᱸᱰᱮᱱᱤᱡ ᱜᱮ ᱢᱤᱫᱴᱮᱱ ᱥᱤᱱᱤᱭᱟᱨ ᱢᱳᱥᱴ ᱪᱟᱹᱢᱯᱟᱹᱭ ᱥᱚᱨᱮᱱ ᱜᱚᱢᱠᱮ᱾ ᱚᱱᱟ ᱛᱟᱭᱱᱚᱢ 5 ᱪᱟᱸᱫᱚ ᱯᱚᱨᱮ ᱡᱮᱞ ᱠᱷᱚᱱᱮ ᱩᱰᱩᱝ ᱮᱱᱟ᱾ ᱱᱤᱛ ᱧᱮᱞᱚᱜ ᱠᱟᱱᱟ ᱫᱚᱦᱲᱟ ᱛᱮ ᱟᱨᱚ ᱦᱮᱢᱚᱱᱛᱚ ᱥᱚᱨᱮᱱ ᱜᱚᱢᱠᱮᱭ ᱢᱩᱠᱠᱷᱚᱢᱚᱱᱛᱨᱤ ᱮᱱᱟ ᱥᱮ ᱥᱤᱨᱟᱹ ᱢᱚᱱᱛᱨᱤ ᱮᱱᱟ᱾ ᱱᱚᱣᱟ ᱨᱮ ᱟᱢᱟᱜ ᱟᱴᱠᱟᱨ ᱚᱠᱟ ᱞᱮᱠᱟ? ᱟᱢ ᱚᱠᱟ ᱞᱮᱠᱟᱢ ᱫᱤᱥ ᱦᱩᱫᱤᱥ ᱮᱢ ᱪᱟᱞ ᱮᱫᱟ? ᱮᱠᱷᱚᱱ ᱡᱷᱟᱲᱠᱷᱚᱸᱰᱮᱨ ᱥᱤᱮᱢ ᱦᱩᱭᱩᱜ ᱠᱟᱱᱟ ᱦᱮᱢᱚᱱᱛ ᱥᱚᱨᱮᱱ, ᱡᱮ ᱥᱚᱢᱚᱭ ᱠᱚ ᱮᱨᱮᱥᱴ ᱮᱭᱟ, ᱮᱨᱮᱥᱴ ᱨᱮᱱᱟᱜ ᱢᱚᱴᱟᱢᱩᱴᱤ ᱡᱟᱦᱟᱸ ᱢᱳᱴᱤᱵᱷ ᱧᱮᱞᱚᱜ ᱠᱟᱱᱟ, ᱤᱰᱤ ᱡᱚᱠᱷᱚᱱ ᱠᱚ ᱮᱨᱮᱥᱴ ᱮᱭᱟ, ᱱᱚᱣᱟ ᱫᱚ ᱦᱩᱭᱩᱜ ᱠᱟᱱᱟ ᱟᱥᱚᱱᱱᱚ ᱞᱳᱠᱥᱚᱵᱷᱟ ᱨᱮᱱᱟᱜ ᱢᱚᱴᱟᱢᱩᱴᱤ ᱡᱟᱥᱴ ᱠᱤᱪᱷᱩ ᱫᱤᱱ ᱞᱟᱦᱟ᱾ ᱮᱵᱚᱝ ᱱᱚᱣᱟ ᱠᱷᱮᱛᱨᱮ ᱢᱚᱴᱟᱢᱩᱴᱤ ᱟᱵᱚ ᱡᱟᱵᱚᱱ ᱧᱮᱞ ᱠᱮᱫᱟ ᱡᱮ ᱮᱠᱤ ᱥᱟᱛᱷᱮ ᱮᱠᱤ ᱨᱚᱠᱚᱢ ᱠᱮᱥ ᱨᱮ ᱵᱟᱨ ᱦᱚᱲ ᱠᱚ ᱮᱨᱮᱥᱴ ᱞᱮᱫ ᱠᱤᱱᱟ᱾ ᱢᱤᱫᱴᱟᱝ ᱫᱚ ᱦᱩᱭᱩᱜ ᱠᱟᱱ ᱛᱟᱵᱚᱱᱟ, ᱦᱩᱭᱩᱜ ᱠᱟᱱᱟ ᱡᱷᱟᱲᱠᱷᱚᱸᱰ ᱨᱮᱱ ᱥᱤᱮᱢ ᱦᱩᱭᱩᱜ ᱠᱟᱱᱟ ᱡᱮᱢᱚᱱ ᱦᱮᱢᱚᱱᱛ ᱥᱚᱨᱮᱱ, ᱛᱮᱢᱚᱱ ᱟᱵᱟᱨ ᱦᱩᱭᱩᱜ ᱠᱟᱱᱟ ᱫᱤᱞᱞᱤ ᱨᱮᱱ ᱥᱤᱮᱢ ᱮ ᱛᱟᱦᱮᱸ ᱠᱟᱱᱟᱭ ᱠᱮᱡᱨᱤᱣᱟᱞ, ᱦᱮᱸ, ᱚᱨᱵᱤᱱᱫ ᱠᱮᱡᱨᱤᱣᱟᱞ᱾ ᱢᱚᱴᱟᱢᱩᱴᱤ ᱵᱟᱱᱟᱨ ᱜᱮ ᱤᱰᱤ ᱠᱚ ᱮᱨᱮᱥᱴ ᱞᱮᱫ ᱠᱤᱱᱟ ᱮᱵᱚᱝ ᱵᱟᱱᱟᱨ ᱠᱷᱮᱛᱨᱮ ᱜᱮ ᱮᱞᱤᱜᱮᱥᱚᱱ ᱛᱟᱦᱮᱸ ᱠᱟᱱᱟ᱾ ᱡᱷᱟᱲᱠᱷᱚᱸᱰ ᱨᱮᱱ ᱥᱤᱮᱢ ᱦᱮᱢᱚᱱᱛ ᱥᱚᱨᱮᱱ ᱫᱚ ᱡᱟᱦᱟᱸᱭ ᱠᱚ ᱢᱮᱛᱟᱭ ᱠᱟᱱ ᱛᱟᱦᱮᱸᱫ ᱡᱮ 8 ᱮᱠᱚᱨ ᱥᱟᱢᱛᱷᱤᱝ ᱡᱟᱭᱜᱟ ᱪᱮᱛᱟᱱ ᱨᱮ ᱢᱟᱱᱮ ᱡᱟᱦᱟᱸ ᱤᱭᱟᱹ ᱠᱚᱨᱟᱣ ᱠᱟᱫᱟ, ᱟᱨ ᱥᱟᱛᱷᱮ ᱦᱩᱭᱩᱜ ᱠᱟᱱᱟ BMW ᱜᱟᱹᱰᱤ ᱪᱮᱛᱟᱱ ᱨᱮ ᱮᱞᱤᱜᱮᱥᱚᱱ ᱛᱟᱦᱮᱸ ᱠᱟᱱᱟ᱾ ᱮᱠᱤ ᱨᱚᱠᱚᱢ ᱵᱷᱟᱵᱮ ᱢᱚᱴᱟᱢᱩᱴᱤ ᱮᱞᱠᱳᱦᱚᱞ ᱵᱟ ᱯᱟᱹᱣᱨᱟᱹ ᱠᱮᱞᱮᱝᱠᱟᱨᱤ ᱛᱮ ᱚᱨᱵᱤᱱᱫ ᱞᱟᱞ ᱠᱮᱡᱨᱤᱣᱟᱞ ᱠᱚ ᱮᱨᱮᱥᱴ ᱞᱮᱫᱮᱭᱟ᱾ ᱠᱤᱱᱛᱩ ᱵᱟᱱᱟᱨ ᱠᱷᱮᱛᱨᱮ ᱜᱮ ᱡᱚᱠᱷᱚᱱ ᱢᱚᱴᱟᱢᱩᱴᱤ ᱧᱮᱞ ᱮᱱᱟ ᱡᱮ ᱡᱚᱠᱷᱚᱱ ᱢᱚᱴᱟᱢᱩᱴᱤ ᱞᱳᱠᱥᱚᱵᱷᱟ ᱵᱷᱳᱴ ᱥᱩᱨ ᱨᱮ ᱦᱮᱡ ᱮᱱᱟ, ᱛᱚᱠᱷᱚᱱ ᱢᱤᱫᱴᱟᱝ ᱦᱩᱭᱩᱜ ᱠᱟᱱᱟ ᱤᱱᱴᱟᱨᱤᱢ ᱢᱤᱫᱴᱟᱝ ᱨᱤᱞᱤᱡᱽ ᱨᱮᱱᱟᱜ ᱢᱤᱫᱴᱟᱝ ᱵᱮᱯᱟᱨ ᱛᱟᱦᱮᱱᱟ, ᱡᱮ ᱢᱚᱴᱟᱢᱩᱴᱤ ᱠᱮᱥ ᱪᱚᱞᱟᱠᱟᱞᱤᱱ ᱨᱤᱞᱤᱡᱽ ᱠᱚ ᱧᱟᱢᱟ᱾ ᱥᱮᱠᱷᱮᱛᱨᱮ ᱟᱵᱚ ᱵᱚᱱ ᱧᱮᱞ ᱠᱮᱫᱮᱭᱟ ᱚᱨᱵᱤᱱᱫ ᱠᱮᱡᱨᱤᱣᱟᱞ ᱫᱚᱠᱚ ᱟᱲᱟᱜ ᱠᱮᱫᱮᱭᱟ ᱥᱚᱸᱜᱮ ᱥᱚᱸᱜᱮ, ᱠᱤᱱᱛᱩ ᱦᱮᱢᱚᱱᱛ ᱥᱚᱨᱮᱱ ᱫᱚ ᱠᱤᱱᱛᱩ ᱢᱚᱴᱟᱢᱩᱴᱤ ᱵᱟᱠᱚ ᱟᱲᱟᱜ ᱞᱮᱫᱮᱭᱟ᱾ ᱛᱚ ᱡᱟᱭᱦᱳᱠ, ᱵᱟᱨ ᱦᱚᱲ ᱮᱠᱤ ᱨᱚᱠᱚᱢ ᱮᱞᱤᱜᱮᱥᱚᱱ, ᱵᱟᱨ ᱦᱚᱲ ᱠᱷᱮᱛᱨᱮ ᱵᱟᱨ ᱨᱚᱠᱚᱢ ᱟᱭᱤᱱ ᱯᱨᱚᱡᱳᱡᱡᱚ ᱮᱱᱟ᱾ ᱮᱵᱚᱝ ᱱᱤᱛᱚᱜ ᱡᱟᱦᱟᱸ ᱵᱚᱱ ᱧᱮᱞ ᱠᱮᱫᱟ ᱡᱮ ᱦᱟᱭᱠᱳᱨᱴ, ᱡᱷᱟᱲᱠᱷᱚᱸᱰ ᱨᱮᱱ ᱦᱟᱭᱠᱳᱨᱴ ᱯᱩᱨᱟᱹᱯᱩᱨᱤ ᱡᱟᱦᱟᱸᱭ ᱤᱭᱟᱹ ᱮᱢ ᱠᱮᱫᱟ ᱡᱮ ᱱᱚᱰᱮ ᱫᱚ ᱦᱮᱢᱚᱱᱛ ᱥᱚᱨᱮᱱ ᱠᱳᱱᱳ ᱵᱷᱟᱵᱮ ᱜᱮ ᱱᱚᱣᱟ ᱠᱮᱥ ᱨᱮᱫᱚ ᱤᱭᱟᱹ ᱫᱚ ᱡᱚᱲᱤᱛᱚ ᱫᱚ ᱵᱟᱝ ᱠᱟᱱᱟᱭ᱾ ᱛᱚ ᱚᱱᱟ ᱞᱟᱹᱜᱤᱫ ᱛᱮ ᱟᱞᱴᱤᱢᱮᱴ ᱡᱮᱢᱚᱱ ᱵᱩᱡᱽ ᱠᱮᱫᱟ ᱡᱮ ᱱᱚᱣᱟ ᱫᱚ ᱯᱩᱨᱟᱹᱴᱟ ᱜᱮ ᱛᱟᱦᱮᱸ ᱠᱟᱱᱟ ᱢᱤᱫᱴᱟᱝ, ᱪᱮᱫ ᱠᱚ ᱢᱮᱛᱟᱜᱼᱟ, ᱢᱟᱱᱮ ᱦᱮᱢᱚᱱᱛ ᱥᱚᱨᱮᱱ ᱠᱤᱝᱵᱟ ᱡᱮᱦᱮᱛᱩ ᱢᱤᱫᱴᱟᱝ ᱟᱹᱫᱤᱵᱟᱹᱥᱤ ᱢᱩᱠᱠᱷᱚᱢᱚᱱᱛᱨᱤ ᱠᱟᱱᱟᱭ, ᱦᱚᱭᱛᱳ ᱠᱳᱛᱷᱟᱣ ᱮᱠᱴᱟ ᱡᱮ ᱟᱹᱫᱤᱵᱟᱹᱥᱤ ᱦᱤᱥᱟᱹᱵ ᱛᱮ ᱠᱳᱛᱷᱟᱣ ᱮᱠᱴᱟ ᱩᱱᱤ ᱪᱮᱛᱟᱱ ᱢᱤᱫᱴᱟᱝ ᱟᱞᱟᱫᱟ ᱨᱚᱠᱚᱢ ᱵᱷᱟᱵᱮ ᱟᱭᱤᱱ ᱯᱨᱚᱡᱳᱡᱡᱚ ᱠᱟᱱᱟ ᱮᱵᱚᱝ ᱩᱱᱤ ᱢᱟᱱᱮ ᱪᱮᱫ ᱠᱚ ᱢᱮᱛᱟᱜᱼᱟ, ᱩᱱᱤᱭᱟᱜ ᱨᱟᱡᱽᱱᱳᱭᱛᱤᱠ ᱠᱮᱨᱤᱭᱟᱨ ᱠᱤ ᱡᱷᱟᱲᱠᱷᱚᱸᱰ ᱫᱤᱥᱚᱢ ᱠᱷᱚᱛᱤ ᱨᱮᱱᱟᱜ ᱢᱤᱫᱴᱟᱝ ᱥᱚᱢᱵᱷᱚᱵᱚᱱᱟ ᱜᱮ ᱱᱚᱰᱮ ᱵᱚᱱ ᱧᱟᱢ ᱮᱫᱟ᱾ ᱟᱪᱪᱷᱟ, ᱟᱪᱪᱷᱟ᱾ ᱱᱤᱛ ᱡᱚᱠᱷᱚᱱ ᱠᱚ ᱮᱨᱮᱥᱴ ᱠᱮᱫᱮᱭᱟ ᱦᱮᱢᱚᱱᱛᱚ ᱥᱚᱨᱮᱱ ᱜᱚᱢᱠᱮ, ᱛᱚᱠᱷᱚᱱ ᱡᱷᱟᱲᱠᱷᱚᱸᱰ ᱢᱩᱠᱛᱤ ᱢᱳᱨᱪᱟ ᱟᱡᱨᱮᱱ ᱯᱟᱨᱴᱤ ᱨᱮᱱ ᱦᱚᱲ ᱠᱚ ᱥᱮ ᱠᱟᱨᱡᱚᱠᱚᱨᱛᱟ ᱠᱚ, ᱥᱮ ᱱᱤᱛ ᱡᱚᱠᱷᱚᱱᱮ ᱨᱤᱞᱤᱯᱷ ᱠᱮᱫᱮᱭᱟ ᱠᱚ, ᱡᱮᱞ ᱠᱷᱚᱱᱮ ᱚᱰᱚᱝ ᱮᱱᱟ, ᱩᱱ ᱡᱚᱠᱷᱟᱱ ᱩᱱᱠᱩᱣᱟᱜ ᱚᱱᱠᱟ ᱯᱨᱚᱛᱤᱠᱨᱤᱭᱟ ᱵᱟᱝ ᱧᱟᱢ ᱞᱮᱱᱟ, ᱵᱟᱝ ᱫᱚᱠᱚ ᱨᱟᱹᱥᱠᱟᱹ ᱠᱮᱫᱟ, ᱵᱟᱝ ᱫᱚᱠᱚ ᱵᱤᱨᱳᱫᱷ ᱠᱮᱫᱟ᱾ ᱱᱚᱣᱟ ᱨᱮ ᱟᱢ ᱪᱮᱫ ᱞᱮᱠᱟᱢ ᱧᱮᱞᱮᱜᱼᱟ? ᱡᱷᱟᱲᱠᱷᱚᱸᱰ ᱯᱟᱨᱴᱤᱭᱟᱜ ᱪᱮᱫ ᱠᱚ ᱩᱭᱦᱟᱹᱨ ᱵᱷᱟᱵᱽᱱᱟᱭᱮᱫᱟ ᱟᱹᱫᱤᱵᱟᱹᱥᱤ ᱠᱚ ᱥᱮ JMM ᱠᱚ? ᱡᱷᱟᱲᱠᱷᱚᱸᱰ ᱢᱩᱠᱛᱤ ᱢᱳᱨᱪᱟ ᱡᱚᱠᱷᱚᱱ ᱠᱚ, ᱢᱟᱱᱮ, ᱦᱮᱢᱚᱱᱛ ᱥᱚᱨᱮᱱ ᱡᱚᱠᱷᱚᱱ ᱠᱚ ᱮᱨᱮᱥᱴ ᱠᱮᱫᱮᱭᱟ, ᱛᱚᱠᱷᱚᱱ ᱫᱚ ᱠᱤᱱᱛᱩ ᱥᱚᱢᱚᱜᱨᱚ ᱡᱷᱟᱲᱠᱷᱚᱸᱰ ᱨᱮ ᱠᱤᱱᱛᱩ ᱢᱤᱫᱴᱮᱱ ᱡᱷᱟᱲᱠᱷᱚᱸᱰ ᱢᱩᱠᱛᱤ ᱢᱳᱨᱪᱟ ᱵᱚᱱᱫ ᱮ ᱦᱚᱦᱚ ᱞᱮᱫᱟ᱾ ᱱᱚᱣᱟ ᱫᱚ ᱠᱤᱱᱛᱩ ᱟᱹᱰᱤ ᱦᱚᱲᱟᱜ ᱫᱤᱥᱟᱹ ᱢᱮᱱᱟᱜ ᱛᱟᱵᱚᱱᱟ, ᱵᱟ ᱯᱮᱯᱟᱨ ᱠᱚᱨᱮ ᱵᱚᱱ ᱧᱮᱞ ᱠᱟᱫᱟ᱾ ᱛᱚᱠᱷᱚᱱ ᱫᱚ ᱠᱤᱱᱛᱩ ᱵᱚᱱᱫ ᱛᱟᱦᱮᱸ ᱠᱟᱱᱟ, ᱡᱟᱦᱟᱸ ᱵᱚᱱᱫ ᱨᱮ ᱡᱷᱟᱲᱠᱷᱚᱸᱰ ᱢᱩᱠᱛᱤ ᱢᱳᱨᱪᱟ ᱨᱮᱱ ᱥᱚᱢᱚᱨᱛᱷᱚᱠᱟᱜ ᱫᱟᱹᱵᱤ ᱛᱟᱦᱮᱸ ᱠᱟᱱᱟ ᱥᱚᱢᱯᱩᱨᱱᱚ ᱨᱚᱠᱚᱢ ᱵᱷᱟᱵᱮ ᱱᱤᱨᱫᱳᱥ ᱠᱟᱱᱟᱭ᱾ ᱮᱵᱚᱝ ᱢᱚᱴᱟᱢᱩᱴᱤ ᱢᱤᱫᱴᱟᱝ, ᱪᱮᱫ ᱠᱚ, ᱯᱚᱞᱤᱴᱤᱠᱟᱞ ᱵᱷᱤᱱᱰᱤᱠᱴ ᱢᱤᱫᱴᱟᱝ ᱤᱭᱟᱹᱛᱮ, ᱮᱴᱤᱪᱩᱰ ᱛᱮᱠᱚ ᱮᱨᱮᱥᱴ ᱠᱟᱫᱮᱭᱟ, ᱡᱟᱦᱟᱸ ᱥᱟᱶᱛᱮ ᱫᱚ ᱢᱚᱴᱟᱢᱩᱴᱤ ᱩᱱᱤᱭᱟᱜ ᱠᱳᱱᱳ ᱤᱭᱟᱹ ᱜᱮ ᱵᱟᱹᱱᱩᱜᱼᱟ, ᱚᱱᱟ ᱮᱞᱤᱜᱮᱥᱚᱱ ᱩᱱᱤ ᱵᱤᱯᱚᱠᱠᱷᱮ ᱫᱚ ᱥᱚᱢᱯᱩᱨᱱᱚ ᱨᱚᱠᱚᱢ ᱵᱷᱩᱣᱟᱹ ᱠᱟᱱᱟ᱾ ᱟᱨ ᱱᱤᱛᱚᱜ ᱡᱟᱦᱟᱸ ᱠᱟᱱᱟ, ᱱᱤᱛᱚᱜ ᱫᱚ ᱡᱷᱟᱲᱠᱷᱚᱸᱰ ᱨᱮᱱ ᱢᱟᱱᱮ ᱢᱩᱠᱛᱤ ᱢᱳᱨᱪᱟ ᱥᱚᱢᱚᱨᱛᱷᱚᱠ ᱱᱤᱛᱚᱜ ᱫᱚ ᱟᱫᱚ ᱵᱚᱱᱫ ᱠᱟᱛᱮ ᱞᱟᱹᱭ ᱨᱮᱱᱟᱜ ᱫᱚᱨᱠᱟᱨ ᱵᱟᱹᱱᱩᱜ ᱛᱟᱠᱚᱣᱟ, ᱠᱤᱝᱵᱟ ᱟᱞᱟᱫᱟ ᱠᱟᱛᱮ ᱩᱪᱪᱷᱟᱥ ᱨᱮᱱᱟᱜ ᱫᱚᱨᱠᱟᱨ ᱵᱟᱹᱱᱩᱜ ᱛᱟᱠᱚᱣᱟ ᱡᱮ ᱱᱚᱣᱟ ᱫᱚ ᱟᱞᱮ ᱡᱟᱞᱮ ᱞᱮ ᱞᱟᱹᱭᱫᱟ, ᱚᱱᱟ ᱫᱚ ᱢᱟᱱᱮ ᱪᱮᱫ ᱠᱚ ᱢᱮᱛᱟᱜᱼᱟ, ᱢᱟᱱᱮ ᱴᱷᱤᱠ ᱛᱟᱦᱮᱸ ᱠᱟᱱᱟ᱾ ᱠᱟᱨᱚᱱ ᱱᱤᱛᱚᱜ ᱫᱚ ᱦᱩᱭᱩᱜ ᱠᱟᱱᱟ ᱡᱷᱟᱲᱠᱷᱚᱸᱰ ᱨᱮ ᱦᱟᱭᱠᱳᱨᱴ ᱥᱚᱢᱯᱩᱨᱱᱚ ᱨᱚᱠᱚᱢ ᱵᱷᱟᱵᱮ ᱱᱚᱣᱟ ᱠᱮᱥ ᱠᱷᱚᱱ ᱢᱩᱠᱛᱤ ᱮᱢ ᱠᱟᱫᱮ ᱡᱮ ᱱᱚᱣᱟ ᱠᱮᱥ ᱨᱮ ᱠᱳᱱᱳ ᱨᱚᱠᱚᱢ ᱵᱷᱟᱵᱮ ᱜᱮ ᱡᱚᱲᱤᱛᱚ ᱵᱟᱝ ᱠᱟᱱᱟᱭ᱾ ᱛᱚ ᱚᱞᱨᱮᱰᱤ ᱡᱷᱟᱲᱠᱷᱚᱸᱰ ᱥᱚᱢᱚᱨᱛᱷᱚᱠ ᱠᱚ ᱡᱟᱦᱟᱸ ᱨᱮ ᱯᱳᱭᱞᱳ ᱨᱮᱠᱚ ᱡᱟᱦᱟᱸ ᱠᱚ ᱫᱟᱹᱵᱤ ᱞᱮᱫᱟ, ᱦᱟᱭᱠᱳᱨᱴ ᱚᱱᱟ ᱱᱤᱛᱚᱜ ᱮ ᱢᱟᱱᱮ ᱥᱤᱨᱢᱚᱦᱚᱨ ᱮ ᱮᱢ ᱟᱫᱟ᱾ ᱟᱫᱚ ᱱᱚᱣᱟ ᱨᱮᱫᱚ, ᱱᱚᱣᱟ ᱠᱟᱛᱷᱟ ᱫᱚ ᱩᱱᱠᱩᱣᱟᱜ ᱫᱚ ᱠᱳᱱᱳ ᱩᱪᱪᱷᱟᱥ ᱤᱭᱟᱹ ᱨᱮᱱᱟᱜ ᱡᱟᱭᱜᱟ ᱫᱚ ᱟᱫᱚ ᱵᱟᱝ ᱛᱟᱦᱮᱱᱟ, ᱠᱟᱨᱚᱱ ᱚᱞᱨᱮᱰᱤ ᱱᱩᱠᱩ ᱫᱚ ᱞᱟᱦᱟ ᱠᱷᱚᱱ ᱠᱚ ᱵᱟᱲᱟᱭ ᱛᱟᱦᱮᱸᱫ ᱡᱮ ᱱᱩᱭ ᱫᱚ ᱢᱤᱫᱴᱟᱝ ᱚᱯᱚᱨᱟᱫᱷᱤ ᱫᱚ ᱵᱟᱝ ᱠᱟᱱᱟᱭ᱾ ᱮᱠᱟᱞ, ᱮᱠᱟᱞ, ᱟᱢᱟᱜ ᱮᱝᱜᱮᱞ ᱛᱮ ᱱᱚᱣᱟ ᱦᱚᱸ ᱢᱤᱫᱴᱮᱱ ᱠᱟᱛᱷᱟ ᱠᱟᱱ ᱜᱮᱭᱟ᱾ ᱢᱮᱱᱠᱷᱟᱱ ᱮᱴᱟᱜ ᱮᱴᱟᱜ ᱜᱟᱛᱟᱠ ᱨᱮᱱ ᱦᱚᱲ, ᱟᱵᱚ ᱮᱴᱟᱜ ᱮᱴᱟᱜ ᱜᱟᱛᱟᱠ ᱨᱮᱱ ᱦᱚᱲ ᱫᱚ ᱟᱹᱰᱤ ᱠᱚ ᱨᱟᱹᱥᱠᱟᱹ ᱠᱮᱜᱼᱟ, ᱡᱷᱟᱲᱠᱷᱚᱸᱰ ᱥᱚᱢᱚᱨᱛᱷᱚᱠ ᱠᱟᱱᱟ ᱠᱚ, ᱡᱟᱦᱟᱸᱭ JMM ᱥᱚᱢᱚᱨᱛᱷᱚᱠ ᱠᱟᱱᱟ ᱠᱚ, ᱢᱮᱱᱠᱷᱟᱱ ᱟᱹᱫᱤᱵᱟᱹᱥᱤ ᱜᱟᱛᱟᱠ ᱨᱮᱱ ᱦᱚᱲ ᱠᱚ ᱚᱱᱠᱟ ᱨᱟᱹᱥᱠᱟᱹ ᱨᱮ ᱥᱮ ᱚᱱᱠᱟ ᱵᱤᱨᱳᱫᱷ ᱨᱮ ᱵᱟᱝ ᱠᱚ ᱦᱮᱡ ᱞᱮᱱᱟ᱾ ᱛᱟᱨ ᱢᱟᱱᱮ ᱱᱚᱣᱟ ᱠᱷᱚᱱ ᱵᱩᱡᱩᱜ ᱠᱟᱱᱟ ᱠᱤ ᱟᱹᱫᱤᱵᱟᱹᱥᱤ ᱜᱟᱛᱟᱠ ᱨᱮᱱ ᱦᱚᱲ ᱫᱚ JMM ᱠᱷᱚᱱᱟᱜ ᱠᱟᱹᱴᱤᱡ ᱠᱚ ᱥᱟᱦᱟᱜ ᱠᱟᱱᱟ? ᱮᱠᱷᱚᱱ ᱡᱩᱫᱤ ᱵᱚᱱ ᱧᱮᱞᱟ, ᱞᱳᱠᱥᱚᱵᱷᱟ ᱵᱷᱳᱴ ᱨᱮᱱᱟᱜ ᱡᱩᱫᱤ ᱥᱤᱱᱟᱨᱤ ᱵᱚᱱ ᱧᱮᱞᱟ, ᱛᱟᱦᱞᱮ ᱡᱷᱟᱲᱠᱷᱚᱸᱰ ᱨᱮ ᱢᱟᱱᱮ ᱦᱮᱢᱚᱱᱛ ᱥᱚᱨᱮᱱ ᱵᱟᱝ ᱛᱟᱦᱮᱸ ᱠᱟᱛᱮ ᱡᱮᱨᱚᱠᱚᱢ ᱵᱷᱟᱵᱮ ᱢᱟᱱᱮ ᱟᱥᱟ ᱦᱩᱭ ᱞᱮᱱᱟ ᱡᱮ ᱡᱷᱟᱲᱠᱷᱚᱸᱰ ᱠᱷᱚᱱ ᱦᱚᱲ ᱠᱚ ᱚᱪᱚᱜᱼᱟ, ᱠᱤᱱᱛᱩ ᱟᱞᱴᱤᱢᱮᱴ ᱱᱚᱝᱠᱟ ᱫᱚ ᱤᱧ ᱫᱚ ᱵᱟᱝ ᱧᱮᱞ ᱞᱮᱱᱟ᱾ ᱡᱷᱟᱲᱠᱷᱚᱸᱰ ᱢᱩᱠᱛᱤ ᱢᱳᱨᱪᱟ ᱞᱳᱠᱥᱚᱵᱷᱟ ᱨᱮ ᱢᱚᱴᱟᱢᱩᱴᱤ ᱢᱤᱫᱴᱟᱝ ᱵᱷᱟᱜᱮ ᱜᱮ ᱢᱤᱫᱴᱟᱝ ᱨᱮᱡᱟᱞᱴ ᱮ ᱫᱚᱦᱚ ᱟᱠᱟᱫᱟ᱾ ᱥᱮᱠᱷᱮᱛᱨᱮ ᱡᱩᱫᱤ ᱯᱨᱚᱠᱟᱥᱥᱮ ᱡᱩᱫᱤ ᱦᱚᱭᱛᱳ ᱢᱟᱱᱮ ᱩᱪᱪᱷᱟᱥ ᱨᱮᱱᱟᱜ ᱡᱟᱭᱜᱟ ᱦᱚᱭᱛᱳ ᱵᱟᱹᱱᱩᱜ ᱛᱟᱠᱚᱣᱟ, ᱡᱮᱢᱚᱱ ᱦᱚᱭᱛᱳ ᱱᱚᱣᱟ ᱨᱮᱱᱟᱜ ᱟᱹᱰᱤ ᱩᱛᱟᱹᱨ ᱠᱟᱨᱚᱱ ᱛᱟᱦᱮᱸ ᱫᱟᱲᱮᱭᱟᱜᱼᱟ᱾ ᱡᱮᱢᱚᱱ ᱤᱧᱟᱹᱜ ᱢᱤᱫᱴᱟᱝ ᱥᱚᱱᱫᱮᱦᱚ ᱡᱟᱦᱟᱸ ᱠᱟᱱᱟ ᱡᱮ ᱵᱚᱨᱛᱚᱢᱟᱱ ᱡᱮᱨᱚᱠᱚᱢ ᱵᱷᱟᱵᱮ ᱢᱟᱱᱮ ᱦᱮᱢᱚᱱᱛ ᱥᱚᱨᱮᱱ ᱡᱮᱞ ᱠᱚ ᱤᱫᱤ ᱠᱮᱫᱮᱭᱟ, ᱮᱨᱚᱠᱚᱢ ᱦᱚᱭᱛᱳ ᱚᱱᱮᱠ ᱠᱚ, ᱥᱩᱫᱷᱩ ᱫᱚ ᱦᱮᱢᱚᱱᱛ ᱥᱚᱨᱮᱱ ᱫᱚ ᱵᱟᱝ, ᱦᱮᱢᱚᱱᱛ ᱥᱚᱨᱮᱱ ᱥᱟᱛᱮ ᱟᱨᱟᱣᱩᱱᱰ ᱯᱨᱟᱭ 25 ᱡᱚᱱ ᱞᱮᱠᱟ ᱡᱮᱞ ᱠᱚ ᱪᱟᱞᱟᱣ ᱞᱮᱱᱟ᱾ ᱛᱟᱦᱞᱮ ᱥᱮᱠᱷᱮᱛᱨᱮ ᱱᱩᱠᱩ ᱠᱚ ᱢᱚᱱᱮᱭᱮᱫᱟ ᱡᱩᱫᱤ ᱟᱞᱮ ᱡᱩᱫᱤ ᱱᱚᱝᱠᱟᱱ ᱠᱳᱱᱳ ᱩᱪᱪᱷᱟᱥ ᱠᱤᱝᱵᱟ ᱱᱚᱝᱠᱟᱱᱟᱜ ᱛᱟᱦᱮᱱ ᱠᱷᱟᱱ ᱟᱞᱮᱭᱟᱜ ᱦᱚᱭᱛᱳ ᱡᱮᱞ ᱡᱟᱛᱨᱟ ᱦᱩᱭ ᱫᱟᱲᱮᱭᱟᱜᱼᱟ᱾ ᱠᱤᱱᱛᱩ ᱵᱷᱳᱴ ᱨᱮᱱᱟᱜ ᱱᱤᱨᱤᱠᱷᱮ ᱡᱩᱫᱤ ᱵᱚᱱ ᱧᱮᱞᱟ, ᱞᱳᱠᱥᱚᱵᱷᱟ ᱵᱷᱳᱴ ᱨᱮ ᱡᱷᱟᱲᱠᱷᱚᱸᱰ ᱢᱩᱠᱛᱤ ᱢᱳᱨᱪᱟ ᱵᱷᱳᱴ ᱠᱤᱱᱛᱩ ᱫᱷᱚᱥ ᱫᱚ ᱵᱟᱝ ᱯᱟᱲᱟᱣ ᱠᱟᱱᱟ᱾ ᱠᱟᱡᱮᱭ ᱯᱨᱚᱠᱟᱥᱥᱚ ᱩᱪᱪᱷᱟᱥ ᱛᱟᱦᱮᱱ ᱵᱟᱝ ᱛᱟᱦᱮᱱ, ᱡᱷᱟᱲᱠᱷᱚᱸᱰ ᱞᱳᱠᱥᱚᱵᱷᱟ ᱵᱷᱳᱴ ᱨᱮ ᱡᱮᱦᱮᱛᱩ ᱢᱟᱱᱮ JMM ᱟᱜ ᱢᱩᱠᱛᱤ ᱢᱳᱨᱪᱟ ᱵᱷᱳᱴ ᱯᱷᱮᱠᱴᱚᱨ ᱴᱷᱤᱠ ᱜᱮ ᱢᱮᱱᱟᱜᱼᱟ, ᱛᱟᱦᱞᱮ ᱱᱤᱭᱟᱹ ᱦᱤᱥᱟᱹᱵ ᱵᱚᱱ ᱢᱟᱱᱟᱣ ᱫᱟᱲᱮᱭᱟᱜᱼᱟ ᱡᱮ ᱵᱷᱳᱴ ᱨᱮ ᱱᱚᱣᱟ ᱤᱯᱷᱮᱠᱴ ᱫᱚ ᱫᱚᱢᱮ ᱵᱮᱥᱤ ᱫᱚ ᱵᱟᱝ ᱯᱟᱲᱟᱣ ᱠᱟᱱᱟ ᱵᱟ ᱡᱷᱟᱲᱠᱷᱚᱸᱰ ᱢᱩᱠᱛᱤ ᱢᱳᱨᱪᱟ ᱠᱚ ᱵᱟᱹᱜᱤ ᱠᱟᱣᱫᱟ, ᱱᱚᱣᱟ ᱫᱚ ᱞᱟᱹᱭ ᱨᱮᱱᱟᱜ ᱡᱟᱭᱜᱟ ᱫᱚ ᱱᱤᱛᱚᱜ ᱮᱭ ᱢᱩᱦᱩᱨᱛᱮ ᱫᱚ ᱵᱟᱝ ᱠᱟᱱᱟ᱾ ᱮᱠᱟᱞ, ᱮᱠᱟᱞ᱾ ᱟᱨ ᱯᱚᱥᱪᱤᱢ ᱵᱟᱝᱞᱟ ᱯᱚᱱᱚᱛ ᱨᱮ ᱟᱵᱚ ᱵᱚᱱ ᱧᱮᱞ ᱮᱫᱟ, ᱢᱤᱫ ᱥᱚᱢᱚᱭ ᱡᱷᱟᱲᱠᱷᱚᱸᱰ ᱢᱩᱠᱛᱤ ᱢᱳᱨᱪᱟ ᱥᱮ ᱡᱷᱟᱲᱠᱷᱚᱸᱰ ᱯᱟᱨᱴᱤ, ᱡᱟᱦᱟᱸ ᱫᱚ ᱱᱚᱨᱮᱱ ᱦᱟᱸᱥᱫᱟ ᱜᱚᱢᱠᱮ ᱦᱟᱸᱜ ᱮ ᱵᱮᱨᱮᱫ ᱨᱟᱠᱟᱵ ᱞᱮᱫ ᱫᱚ, ᱱᱚᱣᱟ ᱨᱮ ᱟᱹᱰᱤ ᱡᱳᱨ ᱥᱚᱠᱨᱤᱭᱚ ᱠᱚ ᱛᱟᱦᱮᱸ ᱠᱟᱱᱟ, ᱢᱮᱱᱠᱷᱟᱱ ᱱᱤᱛ ᱧᱮᱞᱚᱜ ᱠᱟᱱᱟ ᱮᱠᱫᱚᱢ ᱛᱷᱤᱨ ᱛᱷᱟᱨ ᱜᱮ᱾ ᱟᱫᱚ ᱯᱚᱥᱪᱤᱢ ᱵᱟᱝᱞᱟ ᱨᱮ JMM ᱟᱜ ᱵᱷᱚᱵᱤᱥᱥᱚᱛ ᱚᱠᱟ ᱞᱮᱠᱟᱢ ᱧᱮᱞᱮᱫ ᱛᱟᱠᱚᱣᱟ? ᱯᱨᱚᱛᱷᱚᱢ ᱦᱩᱭᱩᱜ ᱠᱟᱱᱟ ᱡᱮ ᱯᱚᱥᱪᱤᱢ ᱵᱚᱝᱜᱚ ᱫᱚ ᱵᱟᱝ, ᱡᱷᱟᱲᱠᱷᱚᱸᱰ ᱤᱛᱤᱦᱟᱥ ᱛᱮ ᱡᱩᱫᱤ ᱵᱚᱱ ᱞᱟᱹᱭᱟ, ᱡᱮᱢᱚᱱ ᱡᱷᱟᱲᱠᱷᱚᱸᱰ ᱟᱛᱮ ᱜᱮ ᱢᱚᱴᱟᱢᱩᱴᱤ ᱢᱤᱫᱴᱟᱝ ᱟᱞᱳᱪᱚᱱᱟ ᱨᱤᱧ ᱦᱤᱡᱩᱜ ᱠᱟᱱᱟ᱾ ᱛᱟᱛᱮ ᱫᱚ ᱦᱩᱭᱩᱜ ᱠᱟᱱᱟ ᱡᱮ ᱟᱵᱚ ᱟᱹᱰᱤ ᱦᱚᱲᱟᱜ ᱢᱚᱴᱟᱢᱩᱴᱤ ᱢᱤᱫᱴᱟᱝ ᱵᱚᱦᱚᱜ ᱨᱮ, ᱢᱟᱱᱮ ᱯᱚᱥᱪᱤᱢ ᱵᱚᱝᱜᱚ ᱵᱟᱥᱤ ᱢᱤᱫᱴᱟᱝ ᱫᱷᱟᱨᱚᱱᱟ ᱢᱮᱱᱟᱜ ᱛᱟᱠᱚᱣᱟ ᱡᱮ ᱡᱷᱟᱲᱠᱷᱚᱸᱰ ᱧᱟᱢ ᱢᱟᱱᱮ ᱟᱹᱫᱤᱵᱟᱹᱥᱤ ᱠᱚᱣᱟᱜ ᱢᱤᱫᱴᱟᱝ ᱠᱤᱪᱷᱩ ᱧᱟᱢ ᱟᱠᱟᱱᱟ ᱠᱤ ᱟᱹᱫᱤᱵᱟᱹᱥᱤ ᱠᱚ ᱠᱤᱪᱷᱩ ᱠᱚ ᱢᱟᱱᱮ ᱵᱮᱱᱤᱯᱷᱤᱴᱮᱰᱚᱜᱼᱟ, ᱱᱚᱝᱠᱟ ᱢᱤᱫᱴᱟᱝ ᱪᱤᱱᱛᱟᱹ ᱵᱷᱟᱵᱽᱱᱟ ᱟᱹᱰᱤ ᱩᱛᱟᱹᱨ ᱢᱟᱱᱮ ᱯᱚᱥᱪᱤᱢ ᱵᱚᱝᱜᱚ ᱵᱟᱥᱤᱭᱟᱜ ᱵᱚᱦᱚᱜ ᱨᱮ ᱢᱮᱱᱟᱜᱼᱟ᱾ ᱛᱚ ᱡᱟᱦᱟᱸ ᱦᱩᱭᱩᱜ ᱠᱟᱱᱟ, ᱟᱵᱚ ᱡᱩᱫᱤ ᱡᱷᱟᱲᱠᱷᱚᱸᱰ ᱨᱮᱱᱟᱜ ᱤᱛᱤᱦᱟᱥ ᱵᱚᱱ ᱧᱮᱞᱟ, ᱛᱟᱦᱚᱞᱮ ᱠᱤᱱᱛᱩ ᱱᱚᱣᱟ ᱫᱚ ᱯᱚᱨᱤᱥᱠᱟᱨ, ᱡᱷᱟᱲᱠᱷᱚᱸᱰ ᱫᱚ ᱠᱤᱱᱛᱩ ᱠᱳᱱᱳ ᱟᱹᱫᱤᱵᱟᱹᱥᱤ ᱞᱟᱹᱜᱤᱫ ᱛᱮ, ᱟᱹᱫᱤᱵᱟᱹᱥᱤ ᱰᱚᱢᱤᱱᱮᱱᱥ ᱠᱤ ᱟᱹᱫᱤᱵᱟᱹᱥᱤ ᱞᱟᱹᱜᱤᱫ ᱛᱮᱜᱮ ᱦᱩᱭ ᱠᱟᱱᱟ, ᱱᱚᱣᱟ ᱠᱟᱛᱷᱟ ᱞᱟᱹᱭ ᱨᱮᱱᱟᱜ ᱡᱟᱭᱜᱟ ᱫᱚ ᱠᱤᱱᱛᱩ ᱱᱚᱰᱮ ᱫᱚ ᱠᱟᱹᱴᱤᱡ ᱪᱩᱞᱩᱝ ᱦᱚᱸ ᱟᱵᱚᱣᱟᱜ ᱠᱷᱮᱛᱨᱮ ᱵᱟᱹᱱᱩᱜᱼᱟ᱾ ᱠᱟᱨᱚᱱ ᱡᱷᱟᱲᱠᱷᱚᱸᱰ ᱨᱮᱱᱟᱜ ᱡᱟᱦᱟᱸ ᱡᱷᱟᱲᱠᱷᱚᱸᱰ ᱟᱱᱫᱳᱞᱚᱱ ᱡᱟᱦᱟᱸ ᱛᱟᱦᱮᱸ ᱠᱟᱱᱟ, ᱟᱵᱚ ᱠᱚᱢ ᱵᱮᱥᱤ ᱵᱚᱱ ᱵᱟᱲᱟᱭᱟ, ᱱᱚᱣᱟ ᱫᱚ ᱦᱩᱭᱩᱜ ᱠᱟᱱᱟ ᱯᱩᱱᱭᱟ ᱨᱟᱡᱽᱡᱚ ᱱᱤᱭᱮ ᱟᱱᱫᱳᱞᱚᱱ ᱛᱟᱦᱮᱸ ᱠᱟᱱᱟ᱾ ᱢᱤᱫᱴᱟᱝ ᱦᱩᱭᱩᱜ ᱠᱟᱱᱟ, ᱡᱮᱢᱚᱱ ᱦᱩᱭᱩᱜ ᱠᱟᱱᱟ ᱡᱷᱟᱲᱠᱷᱚᱸᱰ ᱱᱤᱛᱚᱜ ᱵᱚᱨᱛᱚᱢᱟᱱ ᱡᱟᱦᱟᱸ ᱵᱤᱦᱟᱨ ᱛᱟᱦᱮᱸ ᱠᱟᱱᱟ, ᱢᱟᱱᱮ ᱯᱨᱟᱠᱛᱚᱱ ᱡᱟᱦᱟᱸ ᱵᱤᱦᱟᱨ ᱛᱟᱦᱮᱸ ᱠᱟᱱᱟ, ᱵᱤᱦᱟᱨ, ᱯᱚᱥᱪᱤᱢ ᱵᱟᱝᱞᱟ, ᱩᱲᱤᱥᱥᱟ ᱮᱵᱚᱝ ᱢᱚᱫᱽᱫᱷᱚ ᱯᱨᱚᱫᱮᱥ, ᱱᱚᱣᱟ ᱯᱩᱱᱭᱟ ᱚᱝᱥᱚ ᱟᱛᱮ ᱢᱚᱴᱟᱢᱩᱴᱤ ᱡᱷᱟᱲᱠᱷᱚᱸᱰ ᱨᱮᱱᱟᱜ ᱢᱤᱫᱴᱟᱝ ᱟᱱᱫᱳᱞᱚᱱ ᱥᱩᱨᱩ ᱞᱮᱱᱟ, ᱡᱚᱠᱷᱚᱱ ᱨᱮᱱᱟᱜ ᱠᱟᱛᱷᱟ ᱞᱟᱹᱭ ᱠᱟᱱᱟ ᱛᱚᱠᱷᱚᱱ ᱟᱨᱠᱤ᱾ ᱛᱚ ᱱᱚᱣᱟ ᱯᱩᱱᱭᱟ ᱢᱚᱫᱽᱫᱷᱮ ᱡᱟᱦᱟᱸ ᱟᱹᱫᱤᱵᱟᱹᱥᱤ ᱠᱚ ᱡᱷᱚᱛᱚ ᱠᱷᱚᱱ ᱵᱮᱥᱤ ᱡᱟᱦᱟᱸ ᱚᱝᱥᱚ ᱨᱮ ᱢᱮᱱᱟᱜ ᱵᱚᱱᱟ, ᱱᱚᱣᱟ ᱫᱚ ᱦᱩᱭᱩᱜ ᱠᱟᱱ ᱛᱟᱵᱚᱱᱟ ᱩᱲᱤᱥᱥᱟ ᱨᱮᱱᱟᱜ ᱢᱚᱴᱟᱢᱩᱴᱤ ᱢᱚᱭᱩᱨᱵᱷᱚᱸᱡᱽ ᱮᱞᱟᱠᱟ, ᱡᱟᱦᱟᱸ ᱨᱮ ᱟᱨᱟᱣᱩᱱᱰ ᱦᱩᱭᱩᱜ ᱠᱟᱱᱟ ᱴᱨᱟᱭᱵᱮᱞ ᱯᱚᱯᱩᱞᱮᱥᱚᱱ ᱮᱡ ᱯᱟᱨ 2011 ᱨᱮᱱᱟᱜ ᱥᱮᱱᱥᱟᱥ ᱛᱮ ᱡᱩᱫᱤ ᱵᱚᱱ ᱧᱮᱞᱟ, ᱛᱟᱦᱚᱞᱮ ᱟᱨᱟᱣᱩᱱᱰ 1 ᱠᱳᱴᱤᱨ ᱠᱟᱪᱷᱟ ᱠᱟᱪᱷᱤ ᱟᱹᱫᱤᱵᱟᱹᱥᱤ ᱢᱮᱱᱟᱜ ᱠᱚᱣᱟ᱾ ᱮᱠᱤ ᱨᱚᱠᱚᱢ ᱵᱷᱟᱵᱮ ᱯᱚᱥᱪᱤᱢ ᱵᱚᱝᱜᱚ ᱨᱮᱱᱟᱜ ᱡᱩᱫᱤ 2011 ᱨᱮᱱᱟᱜ ᱥᱮᱱᱥᱟᱥ ᱵᱚᱱ ᱧᱮᱞᱟ, ᱛᱟᱦᱚᱞᱮ ᱯᱚᱥᱪᱤᱢ ᱵᱚᱝᱜᱚ ᱦᱚᱸ ᱢᱚᱴᱟᱢᱩᱴᱤ ᱟᱨᱟᱣᱩᱱᱰ ᱯᱨᱟᱭ 53 ᱞᱟᱠᱷ ᱪᱮᱛᱟᱱ ᱨᱮ ᱢᱚᱴᱟᱢᱩᱴᱤ ᱢᱟᱱᱮ ᱯᱚᱥᱪᱤᱢ ᱵᱚᱝᱜᱚ ᱨᱮ ᱟᱹᱫᱤᱵᱟᱹᱥᱤ ᱢᱮᱱᱟᱜ ᱠᱚᱣᱟ᱾ ᱟᱨ ᱡᱩᱫᱤ ᱡᱷᱟᱲᱠᱷᱚᱸᱰ ᱧᱮᱞᱟ, ᱡᱷᱟᱲᱠᱷᱚᱸᱰ ᱨᱮ ᱟᱹᱫᱤᱵᱟᱹᱥᱤ ᱥᱚᱝᱠᱷᱟ ᱵᱚᱨᱛᱚᱢᱟᱱ ᱯᱨᱟᱭ 70 ᱞᱟᱠᱷ ᱮᱨ ᱠᱟᱪᱷᱟ ᱠᱟᱪᱷᱤ᱾ ᱛᱟᱦᱚᱞᱮ ᱟᱵᱚ ᱱᱚᱣᱟ ᱯᱮᱭᱟ ᱡᱩᱫᱤ ᱵᱚᱱ ᱠᱮᱞᱠᱩᱞᱮᱥᱚᱱᱟ, ᱱᱤᱭᱟᱹ ᱤᱧ ᱢᱚᱫᱽᱫᱷᱚ ᱯᱨᱚᱫᱮᱥ ᱤᱧ ᱵᱟᱫ ᱠᱮᱫᱟ, ᱛᱟᱦᱚᱞᱮ ᱦᱩᱭᱩᱜ ᱠᱟᱱᱟ ᱱᱚᱰᱮ ᱯᱨᱟᱭ 1.5 ᱠᱳᱴᱤᱨ ᱠᱟᱪᱷᱟ ᱠᱟᱪᱷᱤ ᱦᱩᱭᱩᱜ ᱠᱟᱱᱟ ᱡᱚᱱᱚᱥᱚᱝᱠᱷᱟ ᱦᱩᱭᱩᱜ ᱠᱟᱱᱟ᱾ ᱡᱟᱦᱟᱸᱨᱮ ᱟᱵᱚ ᱵᱚᱱ ᱧᱮᱞ ᱮᱫᱟ ᱢᱚᱨᱤᱥᱟᱥ, ᱵᱷᱩᱴᱟᱱ, ᱚᱠᱚᱭᱟᱜ ᱫᱚ 5 ᱞᱟᱠᱷ ᱯᱚᱯᱩᱞᱮᱥᱚᱱ, ᱚᱠᱚᱭᱟᱜ ᱫᱚ 10 ᱞᱟᱠᱷ ᱯᱚᱯᱩᱞᱮᱥᱚᱱ ᱛᱮᱜᱮ ᱚᱞᱨᱮᱰᱤ ᱢᱤᱫᱴᱟᱝ ᱠᱟᱛᱮ ᱢᱟᱱᱮ ᱨᱟᱥᱴᱨᱚ ᱢᱮᱱᱟᱜ ᱛᱟᱠᱚᱣᱟ, ᱱᱚᱴ ᱨᱟᱡᱽᱡᱚ᱾ ᱥᱮᱠᱷᱮᱛᱨᱮ ᱟᱹᱫᱤᱵᱟᱹᱥᱤᱭᱟᱜ ᱡᱩᱫᱤ ᱰᱮᱵᱷᱞᱚᱯᱢᱮᱱᱴ ᱨᱮᱱᱟᱜ ᱠᱟᱛᱷᱟ ᱡᱩᱫᱤ ᱡᱟᱦᱟᱸᱭ ᱥᱚᱛᱛᱤᱠᱟᱨ ᱠᱳᱱᱳ ᱪᱤᱱᱛᱟᱹ ᱠᱮᱭᱟ ᱠᱚ, ᱛᱟᱦᱚᱞᱮ ᱡᱮ ᱮᱰᱡᱟᱥᱮᱱᱴ ᱮᱞᱟᱠᱟ, ᱢᱟᱱᱮ ᱯᱚᱥᱪᱤᱢ ᱵᱚᱝᱜᱚ ᱨᱮᱱᱟᱜ ᱱᱩᱠᱩ 53 ᱞᱚᱠᱠᱷᱚ, ᱩᱲᱤᱥᱥᱟ ᱨᱮᱱ ᱯᱨᱟᱭ 1 ᱠᱳᱴᱤ ᱟᱨ ᱡᱷᱟᱲᱠᱷᱚᱸᱰ ᱨᱮᱱ ᱢᱟᱛᱨᱚ 77 ᱞᱚᱠᱠᱷᱚ, ᱱᱚᱣᱟ ᱢᱮᱥᱟ ᱠᱟᱛᱮ ᱜᱮ ᱢᱤᱫᱴᱟᱝ ᱵᱨᱤᱦᱚᱛᱛᱚᱨ ᱡᱷᱟᱲᱠᱷᱚᱸᱰ ᱨᱟᱡᱽᱡᱚ ᱫᱚ ᱚᱞᱨᱮᱰᱤ ᱦᱩᱭ ᱨᱮᱱᱟᱜ ᱠᱟᱛᱷᱟ ᱛᱟᱦᱮᱸ ᱠᱟᱱᱟ ᱵᱟ ᱡᱟᱦᱟᱸ ᱟᱱᱫᱳᱞᱚᱱ ᱛᱟᱦᱮᱸ ᱠᱟᱱᱟ, ᱱᱚᱣᱟ ᱜᱮ ᱦᱩᱭ ᱨᱮᱱᱟᱜ ᱩᱪᱤᱛ ᱛᱟᱦᱮᱸ ᱠᱟᱱᱟ᱾ ᱠᱤᱱᱛᱩ ᱡᱮᱦᱮᱛᱩ ᱢᱟᱱᱮ ᱯᱚᱥᱪᱤᱢ ᱵᱚᱝᱜᱚ ᱨᱮᱱᱟᱜ ᱢᱚᱴᱟᱢᱩᱴᱤ ᱢᱮᱱ ᱚᱝᱥᱚ ᱡᱟᱦᱟᱸ ᱟᱹᱫᱤᱵᱟᱹᱥᱤ ᱚধ্যᱩষᱤᱛᱚ ᱵᱟᱸᱠᱩᱲᱟ, ᱯᱩᱨᱩᱞᱤᱭᱟᱹ, ᱜᱨᱮᱴᱟᱨ ᱡᱷᱟᱲᱠᱷᱚᱸᱰ ᱨᱮ ᱡᱟᱦᱟᱸᱱᱟᱜ ᱢᱟᱱᱮ ᱢᱮᱯ ᱛᱟᱦᱮᱸ ᱠᱟᱱᱟ, ᱱᱚᱣᱟ ᱚᱝᱥᱚ ᱵᱟᱫ ᱮᱵᱚᱝ ᱩᱲᱤᱥᱥᱟ ᱚᱝᱥᱚ ᱵᱟᱫ ᱠᱟᱛᱮ ᱢᱤᱫᱴᱟᱝ ᱴᱮᱢᱯᱳᱨᱟᱨᱤ ᱡᱷᱟᱲᱠᱷᱚᱸᱰ ᱠᱚ ᱛᱳᱭᱨᱤ ᱠᱟᱫᱟ, ᱡᱟᱦᱟᱸ ᱡᱷᱟᱲᱠᱷᱚᱸᱰ ᱡᱩᱫᱤ ᱞᱟᱹᱭ ᱜᱟᱱᱚᱜᱼᱟ, ᱱᱚᱣᱟ ᱫᱚ ᱦᱩᱭᱩᱜ ᱠᱟᱱᱟ ᱟᱹᱫᱤᱵᱟᱹᱥᱤ ᱠᱷᱮᱛᱨᱮ ᱡᱩᱫᱤ ᱵᱚᱱ ᱞᱟᱹᱭᱟ, ᱱᱚᱣᱟ ᱫᱚ ᱦᱩᱭᱩᱜ ᱠᱟᱱᱟ ᱠᱳᱱᱳ ᱵᱮᱠᱛᱤ ᱡᱩᱫᱤ ᱩᱱᱤᱭᱟᱜ ᱵᱚᱦᱚᱜ ᱮᱵᱚᱝ ᱦᱟᱨᱴ ᱡᱩᱫᱤ ᱢᱟᱱᱮ ᱜᱮᱫ ᱜᱤᱰᱤ ᱠᱟᱛᱟᱭᱟ, ᱛᱟᱨᱯᱚᱨᱮ ᱡᱩᱫᱤ ᱡᱟᱦᱟᱸᱭ ᱫᱟᱹᱵᱤᱭᱟᱭ ᱡᱮ ᱱᱚᱣᱟ ᱢᱤᱫᱴᱟᱝ ᱯᱩᱨᱱᱟᱝᱜᱚ ᱨᱟᱡᱽᱡᱚ ᱠᱟᱱᱟ ᱟᱹᱫᱤᱵᱟᱹᱥᱤ ᱠᱚ ᱞᱟᱹᱜᱤᱫ ᱛᱮ, ᱛᱟᱦᱞᱮ ᱱᱚᱣᱟ ᱫᱚ ᱪᱚᱨᱚᱢ ᱢᱤᱫᱴᱟᱝ ᱢᱩᱨᱠᱷᱟᱢᱤ ᱠᱚᱥᱪᱮᱱ ᱠᱟᱱᱟ᱾ ᱠᱳᱱᱳ ᱚᱵᱚᱥᱛᱷᱟ ᱛᱮᱜᱮ ᱯᱚᱥᱪᱤᱢ ᱵᱟᱝᱞᱟ ᱮᱵᱚᱝ ᱩᱲᱤᱥᱥᱟ ᱵᱟᱫ ᱫᱤᱭᱮ ᱠᱳᱱᱳ ᱨᱚᱠᱚᱢ ᱵᱷᱟᱵᱮ ᱜᱮ ᱡᱷᱟᱲᱠᱷᱚᱸᱰ ᱨᱮᱱᱟᱜ ᱠᱳᱱᱳ ᱠᱤᱪᱷᱩ, ᱢᱟᱱᱮ, ᱟᱹᱫᱤᱵᱟᱹᱥᱤ ᱠᱚ ᱞᱟᱹᱜᱤᱫ ᱦᱩᱭ ᱨᱮᱱᱟᱜ ᱥᱚᱢᱵᱷᱚᱵᱚᱱᱟ ᱫᱚ ᱵᱟᱹᱱᱩᱜᱼᱟ᱾ ᱡᱷᱟᱲᱠᱷᱚᱸᱰ ᱨᱟᱡᱽᱡᱚ ᱠᱚ ᱛᱳᱭᱨᱤ ᱠᱟᱫᱟ ᱵᱤᱦᱟᱨ ᱨᱟᱹᱯᱩᱫ ᱠᱟᱛᱮ ᱟᱠᱚᱣᱟᱜ ᱯᱨᱚᱥᱟᱥᱚᱱᱤᱠ ᱥᱩᱵᱤᱫᱷᱟ ᱞᱟᱹᱜᱤᱫ ᱛᱮ᱾ ᱱᱚᱣᱟ ᱥᱟᱶᱛᱮ ᱟᱹᱫᱤᱵᱟᱹᱥᱤ ᱥᱮᱱᱴᱤᱢᱮᱱᱴ ᱠᱤᱝᱵᱟ ᱟᱹᱫᱤᱵᱟᱹᱥᱤᱭᱟᱜ ᱫᱚ ᱠᱳᱱᱳ ᱨᱚᱠᱚᱢ ᱵᱷᱟᱵᱮ ᱜᱮ ᱠᱳᱱᱳ ᱥᱚᱢᱯᱚᱨᱠᱚ ᱫᱚ ᱮᱭ ᱢᱩᱦᱩᱨᱛᱮ ᱫᱚ ᱵᱟᱹᱱᱩᱜᱼᱟ᱾ ᱮᱠᱟᱞ᱾ ᱟᱪᱪᱷᱟ, ᱫᱤᱛᱤᱭᱚᱛᱚ ᱦᱩᱭᱩᱜ ᱠᱟᱱᱟ, ᱦᱮᱸ᱾ ᱦᱮᱸ, ᱢᱟ, ᱠᱚᱱᱴᱤᱱᱤᱭᱩ ᱛᱟᱞᱟᱝ᱾ ᱟᱪᱪᱷᱟ, ᱱᱮᱠᱥᱴ ᱡᱟᱦᱟᱸ ᱦᱩᱭᱩᱜ ᱠᱟᱱᱟ, ᱦᱮᱸ, ᱠᱚᱱᱴᱤᱱᱤᱭᱩ ᱫᱤᱧ᱾ ᱱᱮᱠᱥᱴ ᱡᱟᱦᱟᱸ ᱦᱩᱭᱩᱜ ᱠᱟᱱᱟ ᱡᱮ ᱛᱚᱠᱷᱚᱱ ᱫᱚ ᱡᱟᱦᱟᱸ ᱟᱱᱫᱳᱞᱚᱱ ᱛᱟᱦᱮᱸ ᱠᱟᱱᱟ ᱡᱷᱟᱲᱠᱷᱚᱸᱰ ᱨᱮ, ᱛᱚᱠᱷᱚᱱ ᱫᱚ ᱟᱱᱫᱳᱞᱚᱱ ᱛᱟᱦᱮᱸ ᱠᱟᱱᱟ ᱜᱨᱮᱴᱟᱨ ᱡᱷᱟᱲᱠᱷᱚᱸᱰ ᱵᱟ ᱢᱚᱴᱟᱢᱩᱴᱤ ᱢᱤᱫᱴᱟᱝ ᱵᱨᱤᱦᱚᱛᱛᱚᱨ ᱡᱷᱟᱲᱠᱷᱚᱸᱰ, ᱯᱩᱱᱭᱟ ᱨᱟᱡᱽᱡᱚ ᱤᱫᱤ ᱠᱟᱛᱮ᱾ ᱛᱟᱨ ᱢᱚᱫᱽᱫᱷᱮ ᱢᱤᱫᱴᱟᱝ ᱜᱮ ᱢᱮᱱ ᱡᱟᱦᱟᱸ ᱫᱟᱹᱵᱤ ᱛᱟᱦᱮᱸ ᱠᱟᱱᱟ ᱡᱮ ᱟᱹᱫᱤᱵᱟᱹᱥᱤ ᱠᱚᱣᱟᱜ ᱢᱤᱫᱴᱟᱝ, ᱢᱟᱱᱮ, ᱪᱮᱫ ᱠᱚ ᱢᱮᱛᱟᱜᱼᱟ, ᱢᱟᱱᱮ, ᱤᱭᱟᱹ ᱛᱮᱫ ᱥᱚᱝᱨᱚᱠᱷᱤᱛᱚ ᱛᱟᱦᱮᱱᱟ᱾ ᱛᱚ ᱵᱟᱥᱛᱚᱵᱮ ᱡᱮᱦᱮᱛᱩ ᱚᱱᱟ ᱡᱷᱟᱲᱠᱷᱚᱸᱰ ᱫᱚ ᱦᱩᱭ ᱜᱮ ᱵᱟᱝ ᱦᱩᱭ ᱠᱟᱱᱟ, ᱱᱚᱣᱟ ᱫᱚ ᱵᱤᱦᱟᱨᱤ ᱮᱵᱚᱝ ᱵᱤᱦᱟᱨ, ᱵᱟᱨᱭᱟ ᱵᱤᱦᱟᱨ ᱨᱮᱱᱟᱜ ᱢᱚᱴᱟᱢᱩᱴᱤ ᱯᱨᱚᱥᱟᱥᱚᱱᱤᱠ ᱥᱩᱵᱤᱫᱷᱟ᱾ ᱟᱫᱚ ᱮᱭ ᱢᱩᱦᱩᱨᱛᱮ ᱠᱷᱚᱱ ᱫᱚ ᱡᱷᱟᱲᱠᱷᱚᱸᱰ ᱨᱮ ᱡᱮᱠᱳᱱᱳ ᱟᱱᱫᱳᱞᱚᱱᱮ ᱢᱤᱫᱴᱟᱝ ᱱᱮᱛᱨᱤᱛᱛᱚ ᱨᱮᱱᱟᱜ ᱢᱤᱫᱴᱟᱝ ᱠᱷᱩᱵ ᱯᱨᱚᱭᱳᱡᱚᱱ ᱛᱟᱦᱮᱱᱟ᱾ ᱡᱟᱦᱟᱸ ᱱᱮᱛᱨᱤᱛᱛᱚ ᱫᱚ ᱦᱩᱭᱩᱜ ᱠᱟᱱᱟ ᱡᱚᱠᱷᱚᱱ ᱛᱤᱞᱠᱟᱹ ᱢᱟᱹᱡᱷᱤ ᱠᱚᱨᱟᱣ ᱞᱮᱫᱟ, ᱡᱟᱦᱟᱸ ᱱᱮᱛᱨᱤᱛᱛᱚ ᱵᱤᱨᱥᱟ ᱢᱩᱱᱰᱟ, ᱡᱟᱦᱟᱸ ᱥᱤᱫᱩ ᱠᱟᱹᱱᱦᱩ ᱡᱟᱦᱟᱸ ᱱᱮᱛᱨᱤᱛᱛᱚ ᱠᱤᱱ ᱮᱢ ᱞᱮᱫᱟ, ᱡᱮ, ᱮᱵᱚᱝ ᱮᱠᱤ ᱨᱚᱠᱚᱢ ᱵᱷᱟᱵᱮ ᱱᱚᱣᱟ ᱡᱷᱟᱲᱠᱷᱚᱸᱰ ᱨᱮᱱᱟᱜ ᱢᱮᱱ ᱟᱱᱫᱳᱞᱚᱱ ᱨᱮᱫᱚ ᱛᱟᱦᱮᱸ ᱠᱟᱱᱟᱭ ᱜᱩᱨᱩᱡᱤ ᱵᱟ ᱵᱚᱨᱛᱚᱢᱟᱱ ᱡᱟᱦᱟᱸᱭ ᱥᱤᱵᱩ ᱥᱚᱨᱮᱱ᱾ ᱛᱚ ᱡᱚᱛᱫᱩᱨ ᱥᱚᱢᱵᱷᱚᱵ ᱢᱚᱴᱟᱢᱩᱴᱤ, ᱢᱟᱱᱮ, ᱡᱚᱛᱫᱩᱨ ᱥᱚᱢᱵᱷᱚᱵ ᱫᱚ, ᱢᱟᱱᱮ, ᱯᱷᱮᱠᱴ ᱠᱟᱱᱟ, ᱟᱹᱰᱤ ᱦᱚᱲ ᱦᱚᱭᱛᱳ ᱵᱚᱱ ᱵᱟᱲᱟᱭᱟ, ᱟᱹᱰᱤ ᱦᱚᱲ ᱵᱟᱵᱚᱱ ᱵᱟᱲᱟᱭᱟ᱾ ᱟᱞᱮᱭᱟᱜ ᱢᱮᱰᱤᱠᱮᱞ ᱞᱮᱝᱜᱩᱭᱮᱡᱽ ᱛᱮ ᱢᱚᱴᱟᱢᱩᱴᱤ ᱠᱚᱢ ᱵᱮᱥᱤ, ᱢᱟᱱᱮ, ᱰᱟᱠᱛᱟᱨ ᱠᱚ ᱡᱚᱛᱚ ᱠᱚ ᱵᱟᱲᱟᱭᱟ ᱡᱮ ᱥᱟᱨᱴᱮᱱ ᱢᱤᱫᱴᱟᱝ ᱮᱡᱽ ᱯᱚᱨ, ᱢᱤᱫᱴᱟᱝ ᱱᱤᱨᱫᱤᱥᱴᱚ ᱥᱚᱢᱚᱭ ᱦᱚᱭ, ᱵᱚᱭᱚᱥᱮᱨ ᱯᱚᱨ ᱠᱷᱟᱱ ᱫᱚ ᱟᱫᱚ ᱵᱨᱮᱱ ᱴᱷᱤᱠ ᱢᱚᱛᱚ ᱵᱟᱭ ᱠᱟᱹᱢᱤᱭᱟ, ᱵᱟ ᱵᱨᱮᱱ ᱨᱮ ᱢᱚᱴᱟᱢᱩᱴᱤ ᱟᱞᱡᱤᱢᱟᱨᱥ ᱳᱭ ᱡᱟᱛᱤᱭᱚ ᱠᱤᱪᱷᱩ ᱨᱳᱜᱽ ᱦᱩᱭᱩᱜᱼᱟ, ᱡᱟᱦᱟᱸ ᱠᱚᱫᱚ ᱠᱟᱹᱴᱤᱡ ᱪᱩᱞᱩᱝ ᱠᱷᱟᱱ ᱜᱮᱢ ᱦᱤᱲᱤᱧᱟ, ᱦᱮᱸ, ᱢᱟᱱᱮ, ᱱᱤᱡᱮᱨᱟᱜ ᱚᱲᱟᱜ ᱯᱚᱨᱡᱚᱱᱛᱚ ᱫᱤᱥᱟᱹ ᱵᱟᱝ ᱛᱟᱦᱮᱱᱟ᱾ ᱛᱚ ᱮᱠᱤ ᱨᱚᱠᱚᱢ ᱵᱷᱟᱵᱮ ᱵᱚᱨᱛᱚᱢᱟᱱ ᱟᱵᱚ ᱡᱟᱦᱟᱸᱭ ᱛᱚᱠᱷᱚᱱᱠᱟᱨ, ᱢᱟᱱᱮ, ᱟᱵᱚ ᱡᱟᱦᱟᱸᱭ ᱫᱤᱥᱚᱢ ᱜᱩᱨᱩ ᱥᱤᱵᱩ ᱥᱚᱨᱮᱱ ᱱᱮᱛᱨᱤᱛᱛᱚ ᱮᱢᱮᱫ ᱛᱟᱦᱮᱸᱫ ᱟᱡ 30 ᱵᱚᱪᱷᱚᱨ ᱠᱤ 40 ᱵᱚᱪᱷᱚᱨ ᱞᱟᱦᱟ, ᱵᱚᱨᱛᱚᱢᱟᱱ ᱥᱚᱢᱚᱭ ᱨᱮ ᱩᱱᱤ ᱯᱚᱠᱠᱷᱮ ᱩᱱᱤᱭᱟᱜ ᱱᱚᱣᱟ ᱵᱚᱭᱚᱥ ᱨᱮ ᱠᱳᱱᱳ ᱵᱷᱟᱵᱮ ᱱᱚᱣᱟ ᱱᱮᱛᱨᱤᱛᱛᱚ ᱮᱢ ᱨᱮᱱᱟᱜ ᱡᱟᱭᱜᱟ ᱱᱤᱛᱚᱜ ᱫᱚ ᱩᱱᱤ ᱴᱷᱮᱱ ᱵᱟᱹᱱᱩᱜᱼᱟ ᱵᱟ ᱥᱚᱢᱵᱷᱚᱵ ᱵᱟᱝ ᱠᱟᱱᱟ᱾ ᱞᱟᱥᱴ 10 ᱵᱚᱪᱷᱚᱨ ᱜᱮ ᱢᱚᱴᱟᱢᱩᱴᱤ, ᱢᱟᱱᱮ, ᱩᱱᱤᱭᱟᱜ ᱡᱟᱦᱟᱸ ᱦᱚᱲᱢᱚ ᱨᱮᱱᱟᱜ ᱡᱟᱦᱟᱸ, ᱢᱟᱱᱮ, ᱢᱮᱱᱴᱟᱞ ᱥᱴᱮᱵᱤᱞᱤᱴᱤ, ᱡᱟᱦᱟᱸ ᱱᱚᱣᱟ ᱫᱚ ᱚᱱᱮᱠᱴᱟ ᱜᱮ, ᱱᱚᱣᱟ ᱫᱚ, ᱢᱟᱱᱮ, ᱵᱚᱭᱚᱥᱮᱨ ᱠᱟᱨᱚᱱ ᱛᱮᱜᱮ ᱚᱱᱮᱠᱴᱟ ᱠᱚᱢ ᱟᱠᱟᱱᱟ᱾ ᱛᱚ ᱡᱮᱠᱳᱱᱳ ᱠᱷᱮᱛᱨᱮ ᱢᱤᱫᱴᱟᱝ ᱱᱮᱛᱨᱤᱛᱛᱚ ᱡᱩᱫᱤ ᱵᱟᱭ ᱛᱟᱦᱮᱱᱟ, ᱩᱯᱚᱡᱩᱠᱛᱚ ᱱᱮᱛᱨᱤᱛᱛᱚ, ᱛᱟᱦᱞᱮ ᱱᱚᱣᱟ ᱟᱱᱫᱳᱞᱚᱱ ᱫᱚ ᱠᱳᱱᱳ ᱨᱚᱠᱚᱢ ᱜᱮ ᱨᱟᱠᱟᱵ ᱨᱮᱱᱟᱜ ᱠᱟᱛᱷᱟ ᱫᱚ ᱵᱟᱝ ᱠᱟᱱᱟ᱾ ᱯᱚᱨᱮ ᱫᱚ ᱦᱩᱭᱩᱜ ᱠᱟᱱᱟ, ᱯᱚᱨᱮᱛᱮ ᱡᱟᱦᱟᱸ ᱦᱩᱭᱩᱜ ᱠᱟᱱᱟ, ᱟᱵᱚ ᱵᱚᱱ ᱧᱮᱞ ᱠᱟᱫᱟ ᱡᱮ ᱛᱮᱦᱮᱧ ᱦᱩᱭᱩᱜ ᱠᱟᱱᱟ ᱡᱟᱦᱟᱸᱭ ᱡᱩᱫᱤ ᱤᱭᱟᱹ ᱠᱟᱛᱷᱟ ᱜᱮᱵᱚᱱ ᱞᱟᱹᱭᱟ, ᱟᱵᱚᱭᱤᱡ ᱦᱩᱭᱩᱜ ᱠᱟᱱᱟ ᱱᱚᱨᱮᱱ ᱦᱟᱸᱥᱫᱟ, ᱥᱚᱨᱜᱤᱭᱚ ᱱᱚᱨᱮᱱ ᱦᱟᱸᱥᱫᱟ᱾ ᱱᱚᱨᱮᱱ ᱦᱟᱸᱥᱫᱟ ᱫᱚ ᱦᱩᱭᱩᱜ ᱠᱟᱱᱟ ᱟᱱᱫᱳᱞᱚᱱ ᱫᱚ not only ᱢᱟᱱᱮ ᱜᱚᱞᱯᱚ ᱟᱸᱡᱚᱢ ᱦᱩᱭ ᱠᱟᱱᱟ ᱱᱚᱝᱠᱟ ᱫᱚ ᱵᱟᱝ, ᱵᱮᱠᱛᱤᱜᱚᱛᱚ ᱵᱷᱟᱵᱮ ᱤᱧ ᱦᱚᱸ ᱠᱷᱩᱵ ᱳᱛᱚᱯᱨᱳᱛᱚ ᱵᱷᱟᱵᱮ ᱡᱚᱲᱤᱛᱚ, ᱠᱟᱨᱚᱱ ᱤᱧᱟᱹᱜ ᱚᱲᱟᱜ ᱠᱷᱚᱱ ᱱᱚᱣᱟ ᱡᱷᱟᱲᱠᱷᱚᱸᱰ ᱢᱩᱵᱷᱢᱮᱱᱴ ᱢᱟᱱᱮ ᱱᱚᱨᱮᱱ ᱦᱟᱸᱥᱫᱟ ᱚᱲᱟᱜ ᱨᱮᱱᱟᱜ ᱰᱤᱥᱴᱮᱱᱥ ᱠᱷᱩᱵ ᱵᱮᱥᱤ ᱠᱷᱟᱱ ᱫᱚ 25 ᱠᱤᱞᱳᱢᱤᱴᱟᱨ ᱛᱷᱮᱠᱮ 30 ᱠᱤᱞᱳᱢᱤᱴᱟᱨ ᱨᱮᱰᱤᱭᱟᱥ ᱵᱷᱤᱛᱤᱨ᱾ ᱥᱮᱭ ᱦᱤᱥᱟᱵᱮ 30 ᱠᱤᱞᱳᱢᱤᱴᱟᱨ ᱥᱩᱨ ᱨᱮ ᱛᱟᱦᱮᱸ ᱠᱷᱟᱹᱛᱤᱨ ᱛᱮ ᱱᱚᱨᱮᱱ ᱦᱟᱸᱥᱫᱟ ᱢᱚᱴᱟᱢᱩᱴᱤ ᱵᱷᱟᱥᱚᱱ ᱠᱤᱝᱵᱟ ᱱᱚᱨᱮᱱ ᱦᱟᱸᱥᱫᱟ ᱟᱱᱫᱳᱞᱚᱱ ᱧᱮᱞ ᱨᱮᱱᱟᱜ ᱚᱱᱮᱠ ᱥᱩᱡᱳᱜᱽ ᱤᱧᱟᱹᱜ ᱫᱚ ᱵᱮᱠᱛᱤᱜᱚᱛᱚ ᱡᱤᱵᱚᱱᱮ ᱦᱩᱭ ᱠᱟᱱᱟ᱾ ᱠᱤᱱᱛᱩ ᱡᱚᱛᱫᱩᱨ, ᱢᱟᱱᱮ ᱡᱚᱛᱫᱩᱨ ᱫᱚ ᱵᱟᱝ, ᱦᱚᱭᱛᱳ ᱯᱨᱮᱠᱴᱤᱠᱟᱞᱤ ᱯᱨᱩᱯᱷ ᱫᱚ ᱵᱟᱝ ᱠᱟᱱᱟ᱾ ᱟᱨ ᱱᱚᱨᱮᱱ ᱦᱟᱸᱥᱫᱟ ᱜᱩᱡᱩᱜ ᱯᱤᱪᱷᱚᱱ ᱨᱮ ᱫᱚ, ᱢᱟᱱᱮ ᱯᱤᱡᱤ ᱨᱮ ᱡᱟᱦᱟᱸ, ᱢᱟᱱᱮ ᱜᱩᱡᱩᱜ, ᱢᱟᱱᱮ ᱤᱭᱟᱹ, ᱢᱟᱱᱮ ᱪᱮᱫ ᱠᱚ ᱢᱮᱛᱟᱜᱼᱟ, ᱜᱩᱡᱩᱜ ᱡᱟᱦᱟᱸ ᱢᱟᱱᱮ ᱰᱮᱛᱷ, ᱱᱚᱣᱟ ᱱᱤᱭᱮ ᱫᱚ ᱠᱚᱱᱴᱨᱳᱵᱷᱟᱨᱥᱤ ᱢᱮᱱᱟᱜᱼᱟ᱾ ᱤᱧᱟᱹᱜ ᱦᱚᱸ ᱢᱤᱫᱴᱟᱝ ᱰᱟᱣᱩᱴ ᱢᱮᱱᱟᱜᱼᱟ ᱡᱮ ᱡᱮᱦᱮᱛᱩ ᱢᱤᱫᱴᱟᱝ ᱵᱷᱟᱜᱮ ᱯᱚᱨᱤᱢᱟᱱ ᱟᱱᱫᱳᱞᱚᱱᱠᱟᱨᱤ ᱛᱟᱦᱮᱸ ᱠᱟᱱᱟᱭ, ᱱᱩᱭᱟᱜ ᱜᱚᱡ ᱠᱷᱮᱛᱨᱮ ᱫᱚ ᱠᱳᱱᱳ ᱱᱟ ᱠᱳᱱᱳ ᱵᱷᱟᱵᱮ ᱢᱤᱫᱴᱟᱝ ᱱᱚᱰᱮ ᱫᱚ ᱢᱤᱫᱴᱟᱝ, ᱪᱮᱫ ᱠᱚ ᱢᱮᱛᱟᱜᱼᱟ, ᱠᱚᱱᱥᱯᱤᱨᱮᱥᱤ ᱛᱷᱤᱭᱳᱨᱤ ᱞᱮᱠᱟᱜᱮ ᱢᱤᱫᱴᱟᱝ ᱥᱚᱱᱫᱮᱦᱚᱡᱚᱱᱚᱠ ᱢᱤᱫᱴᱟᱝ ᱡᱤᱱᱤᱥ ᱛᱟᱦᱮᱱ ᱠᱟᱱᱟ᱾ ᱛᱚ ᱥᱟᱵᱷᱟᱵᱤᱠ ᱠᱟᱨᱚᱱᱮ ᱵᱟᱨᱠᱷᱟᱱᱟ ᱱᱮᱛᱨᱤᱛᱛᱚ ᱡᱚᱠᱷᱚᱱ ᱵᱟᱹᱱᱩᱜᱼᱟ, ᱯᱚᱥᱪᱤᱢᱵᱚᱝᱜᱚ ᱨᱮ ᱩᱯᱚᱡᱩᱠᱛᱚ ᱱᱮᱛᱨᱤᱛᱛᱚ ᱵᱟᱝ ᱠᱷᱟᱹᱛᱤᱨ ᱛᱮᱜᱮ ᱛᱮᱦᱮᱧ ᱡᱷᱟᱲᱠᱷᱚᱸᱰ ᱟᱱᱫᱳᱞᱚᱱ ᱫᱚ ᱱᱚᱰᱮ ᱫᱚ ᱮᱭ ᱢᱩᱦᱩᱨᱛᱮ ᱚᱱᱮᱠᱴᱟ ᱛᱷᱤᱨᱛᱷᱟᱨ ᱢᱮᱱᱟᱜᱼᱟ᱾ ᱮᱠᱟᱞ, ᱮᱠᱟᱞ, ᱮᱠᱟᱞ᱾ ᱡᱷᱟᱲᱠᱷᱚᱸᱰ ᱨᱮ ᱧᱮᱞᱚᱜ ᱠᱟᱱᱟ, ᱟᱵᱚᱨᱮᱱ ᱟᱹᱫᱤᱵᱟᱹᱥᱤ ᱢᱩᱠᱠᱷᱚᱢᱚᱱᱛᱨᱤ ᱦᱮᱢᱚᱱᱛᱚ ᱥᱚᱨᱮᱱ ᱟᱨ ᱥᱟᱶ ᱥᱟᱶᱛᱮ ᱪᱟᱹᱢᱯᱟᱹᱭ ᱥᱚᱨᱮᱱ, ᱱᱩᱠᱩ ᱠᱚ ᱢᱮᱱᱟᱜ ᱠᱚᱣᱟ, ᱢᱮᱱᱠᱷᱟᱱ ᱱᱤᱛ ᱦᱚᱸ ᱚᱸᱰᱮ ᱡᱷᱟᱲᱠᱷᱚᱸᱰ ᱨᱮ ᱨᱚᱰᱚᱡ ᱠᱚᱪᱞᱚᱱ ᱦᱚᱪᱚᱜ ᱠᱟᱱᱟ ᱠᱚ᱾ ᱢᱤᱫᱴᱮᱱ ᱵᱤᱛᱠᱤᱞ ᱢᱚᱴᱚᱨ ᱥᱟᱭᱠᱮᱞ ᱛᱮᱠᱚ ᱫᱷᱟᱠᱠᱟ ᱞᱮᱫᱮᱭᱟ, ᱚᱸᱰᱮ ᱥᱟᱱᱛᱟᱲ ᱜᱤᱫᱽᱨᱟᱹ ᱢᱤᱫᱴᱮᱱ ᱠᱚ ᱫᱟᱞ ᱜᱚᱡ ᱞᱮᱫᱮᱭᱟ᱾ ᱦᱟᱞᱮ ᱜᱮ ᱠᱤᱪᱷᱩ ᱫᱤᱱ ᱢᱟᱲᱟᱝ ᱨᱮ 50 ᱡᱚᱱ ᱜᱟᱱ ᱜᱚᱜᱚ ᱦᱚᱲ ᱠᱚ ᱫᱟᱞ ᱞᱩᱴᱩ ᱯᱩᱴᱩ ᱟᱠᱟᱫ ᱠᱚᱣᱟ᱾ ᱟᱫᱚ ᱟᱵᱚᱣᱟᱜ ᱨᱟᱡᱽᱡᱚ ᱥᱮ ᱟᱵᱚᱣᱟᱜ ᱫᱤᱥᱚᱢ, ᱟᱵᱚᱣᱟᱜ ᱨᱟᱡᱽ, ᱟᱵᱚᱨᱮᱱ ᱢᱩᱠᱠᱷᱚᱢᱚᱱᱛᱨᱤ ᱠᱚ, ᱮᱱᱛᱮ ᱨᱮᱦᱚᱸ ᱟᱹᱫᱤᱵᱟᱹᱥᱤ ᱠᱚ ᱱᱚᱝᱠᱟ ᱠᱚ ᱱᱟᱦᱟᱪᱟᱨ ᱦᱚᱪᱚᱜ ᱠᱟᱱᱟ ᱟᱨ ᱥᱤᱠᱠᱷᱟ ᱫᱤᱠᱠᱷᱟ ᱢᱚᱛᱚ ᱟᱹᱰᱤ ᱜᱮᱠᱚ ᱦᱟᱸᱜ ᱠᱚ ᱛᱟᱭᱱᱚᱢ ᱟᱠᱟᱱᱟ᱾ ᱪᱮᱫ ᱮᱢ ᱢᱮᱱᱟ? ᱯᱨᱚᱛᱷᱚᱢᱚᱛᱚ ᱤᱧ ᱡᱟᱦᱟᱸ ᱞᱤᱧ ᱞᱟᱹᱭ ᱠᱮᱫᱟ ᱯᱳᱭᱞᱳ ᱨᱮᱜᱮ, ᱟᱵᱚᱣᱟᱜ ᱫᱤᱥᱚᱢ ᱟᱵᱚᱣᱟᱜ ᱨᱟᱡᱽ ᱱᱚᱣᱟ ᱫᱚ ᱡᱷᱟᱲᱠᱷᱚᱸᱰ ᱫᱚ ᱵᱟᱝ ᱠᱟᱱᱟ᱾ ᱡᱷᱟᱲᱠᱷᱚᱸᱰ ᱫᱚ ᱟᱵᱚᱣᱟᱜ ᱫᱤᱥᱚᱢ ᱟᱵᱚᱣᱟᱜ ᱨᱟᱡᱽ ᱫᱚ ᱛᱚᱠᱷᱚᱱ ᱜᱮ ᱦᱩᱭᱩᱜᱼᱟ, ᱡᱩᱫᱤ ᱯᱚᱥᱪᱤᱢᱵᱚᱝᱜᱚ ᱨᱮᱱᱟᱜ ᱡᱟᱦᱟᱸ ᱯᱟᱨᱴ 53 ᱞᱚᱠᱷᱚ ᱮᱵᱚᱝ ᱩᱲᱤᱥᱥᱟ ᱨᱮᱱ 1 ᱠᱳᱴᱤ ᱦᱚᱲ ᱡᱚᱛᱚ ᱫᱤᱱ ᱵᱟᱠᱚ ᱢᱮᱥᱟᱜᱼᱟ, ᱢᱟᱱᱮ ᱵᱟᱠᱚ ᱤᱱᱠᱞᱩᱰᱚᱜ ᱠᱟᱱᱟ, ᱠᱳᱱᱳ ᱢᱚᱛᱮ ᱜᱮ ᱱᱚᱣᱟ ᱡᱷᱟᱲᱠᱷᱚᱸᱰ ᱫᱚ ᱟᱵᱚᱣᱟᱜ ᱫᱤᱥᱚᱢ ᱟᱵᱚᱣᱟᱜ ᱨᱟᱡᱽ ᱫᱚ ᱵᱟᱝ ᱠᱟᱱᱟ᱾ ᱠᱟᱨᱚᱱ ᱟᱹᱫᱤᱵᱟᱹᱥᱤᱭᱟᱜ ᱡᱟᱦᱟᱸ ᱥᱤᱠᱠᱷᱤᱛᱚ ᱚᱝᱥᱚ ᱠᱚ ᱛᱟᱦᱮᱱᱟ, ᱦᱚᱭᱛᱳ ᱞᱟᱹᱭᱛᱮ ᱠᱤᱝᱵᱟ ᱢᱟᱱᱮ ᱟᱵᱚᱣᱟᱜ ᱦᱚᱭᱛᱳ ᱤᱜᱳ ᱨᱮ ᱞᱟᱜᱟᱣ ᱫᱟᱲᱮᱭᱟᱜᱼᱟ ᱡᱮ ᱯᱚᱥᱪᱤᱢᱵᱚᱝᱜᱚ, ᱵᱷᱟᱨᱚᱛᱵᱚᱨᱥᱚ ᱨᱮ ᱡᱚᱛᱚ ᱜᱩᱞᱳ ᱪᱟᱹᱠᱨᱤᱡᱤᱵᱤ ᱢᱮᱱᱟᱜ ᱠᱚᱣᱟ, ᱴᱚᱯ ᱠᱞᱟᱥ ᱵᱩᱫᱽᱫᱷᱤᱡᱤᱵᱤ, ᱱᱩᱠᱩ ᱫᱚ ᱠᱤᱱᱛᱩ ᱡᱚᱛᱚ ᱢᱟᱱᱮ ᱡᱚᱛᱚ ᱜᱮ ᱯᱷᱨᱚᱢ ᱩᱲᱤᱥᱥᱟ, ᱢᱟᱱᱮ ᱡᱟᱵᱚᱱ ᱢᱮᱛᱟ ᱠᱚᱣᱟ ᱟᱵᱚ ᱫᱚ ᱦᱩᱭᱩᱜ ᱠᱟᱱᱟ ᱩᱲᱤᱥᱥᱟ ᱥᱟᱱᱛᱟᱲ᱾ ᱟᱪᱪᱷᱟ, ᱫᱤᱛᱤᱭᱚᱛᱚ ᱦᱩᱭᱩᱜ ᱠᱟᱱᱟ ᱠᱮᱴᱟᱜᱚᱨᱤ B ᱡᱟᱦᱟᱸᱭ ᱠᱚᱠᱚ ᱪᱟᱹᱠᱨᱤ ᱵᱟᱹᱠᱨᱤ ᱡᱟᱦᱟᱸᱭ ᱠᱚᱣᱟᱜ ᱢᱮᱱᱟᱜᱼᱟ, ᱠᱮᱴᱟᱜᱚᱨᱤ B ᱜᱚᱵᱷᱚᱨᱱᱢᱮᱱᱴᱟᱜ, ᱡᱩᱫᱤ ᱥᱮᱱᱴᱨᱟᱞ ᱜᱚᱵᱷᱚᱨᱱᱢᱮᱱᱴᱟᱜ ᱥᱮᱠᱴᱚᱨ ᱠᱚᱨᱮ ᱜᱮᱵᱚᱱ ᱧᱮᱞᱟ, ᱛᱟᱨ ᱢᱮᱡᱚᱨ ᱚᱝᱥᱚ ᱜᱮ ᱠᱤᱱᱛᱩ ᱯᱚᱥᱪᱤᱢ ᱵᱚᱝᱜᱚ ᱠᱷᱚᱱ᱾ ᱮᱵᱚᱝ ᱠᱮᱴᱟᱜᱚᱨᱤ D ᱡᱟᱦᱟᱸ ᱪᱟᱹᱠᱨᱤ ᱠᱚᱫᱚ ᱦᱩᱭᱩᱜ ᱠᱟᱱᱟ ᱯᱚᱥᱪᱤᱢ ᱵᱚᱝᱜᱚ ᱨᱮᱫᱚ ᱟᱵᱚ ᱫᱚ ᱡᱟᱦᱟᱸᱨᱮ ᱢᱟᱱᱮ ᱮᱠᱟᱞ ᱜᱮ ᱵᱟᱝ, ᱠᱮᱴᱟᱜᱚᱨᱤ D ᱪᱟᱹᱠᱨᱤ ᱫᱚ ᱠᱤᱱᱛᱩ ᱡᱷᱟᱲᱠᱷᱚᱸᱰ ᱨᱮᱫᱚ ᱠᱚᱢ ᱵᱮᱥᱤ ᱢᱟᱱᱮ ᱡᱷᱚᱛᱚ ᱠᱷᱚᱱ ᱵᱮᱥᱤ ᱢᱮᱱᱟᱜ ᱠᱚᱣᱟ ᱦᱩᱭᱩᱜ ᱠᱟᱱᱟ ᱢᱟᱱᱮ ᱡᱷᱟᱲᱠᱷᱚᱸᱰ ᱨᱮᱱᱟᱜ ᱟᱹᱫᱤᱵᱟᱹᱥᱤ᱾ ᱛᱚ ᱥᱟᱵᱷᱟᱵᱤᱠ ᱠᱷᱮᱛᱨᱮ ᱡᱟᱦᱟᱸᱭ ᱦᱚᱭᱛᱚ ᱱᱚᱣᱟ ᱫᱚ ᱢᱟᱱᱟᱣ ᱛᱮ ᱚᱠᱚᱭᱟᱜ ᱦᱚᱸ ᱟᱯᱚᱛᱛᱤ ᱛᱟᱦᱮᱱᱟ ᱠᱟᱛᱷᱟ ᱵᱟᱝ ᱠᱟᱱᱟ ᱡᱮ ᱟᱵᱚ ᱠᱷᱚᱱ ᱫᱚ ᱩᱲᱤᱥᱥᱟ ᱥᱟᱱᱛᱟᱲ ᱫᱚ ᱚᱱᱮᱠᱴᱟ ᱠᱚ ᱰᱮᱵᱷᱞᱚᱯᱟ ᱵᱟ ᱚᱱᱮᱠᱴᱟ ᱵᱩᱫᱽᱫᱷᱤ ᱢᱮᱱᱟᱜ ᱛᱟᱠᱚᱣᱟ᱾ ᱛᱚ ᱟᱢ ᱡᱩᱫᱤ ᱢᱤᱫᱴᱟᱝ ᱢᱟᱱᱮ ᱨᱟᱡᱽᱡᱚ ᱨᱮᱱᱟᱜ ᱡᱟᱦᱟᱸ ᱟᱹᱫᱤᱵᱟᱹᱥᱤ ᱠᱚᱣᱟᱜ ᱵᱨᱮᱱ ᱮᱢ ᱜᱮᱫ ᱜᱤᱰᱤ ᱠᱟᱫᱟ, ᱢᱟᱱᱮ ᱱᱚᱣᱟ ᱫᱚ ᱦᱩᱭᱩᱜ ᱠᱟᱱᱟ ᱥᱚᱨᱠᱟᱨ ᱯᱚᱨᱤᱠᱚᱞᱯᱤᱛᱚ ᱵᱷᱟᱵᱮ ᱩᱲᱤᱥᱥᱟ ᱰᱤᱴᱟᱪ ᱢᱟᱱᱮ ᱵᱨᱮᱱ ᱜᱮᱫ ᱜᱤᱰᱤ, ᱩᱲᱤᱥᱥᱟ ᱯᱚᱥᱪᱤᱢ ᱵᱚᱝᱜᱚ ᱰᱤᱴᱟᱪ ᱢᱟᱱᱮ ᱦᱩᱭᱩᱜ ᱠᱟᱱᱟ ᱢᱟᱱᱮ ᱡᱷᱟᱲᱠᱷᱚᱸᱰ ᱟᱹᱫᱤᱵᱟᱹᱥᱤ ᱠᱚᱣᱟᱜ ᱦᱟᱨᱴ ᱜᱮᱫ ᱜᱤᱰᱤ, ᱵᱨᱮᱱ ᱮᱵᱚᱝ ᱦᱟᱨᱴ ᱜᱮᱫ ᱜᱤᱰᱤ ᱠᱟᱛᱮ ᱥᱟᱢᱟᱱᱱᱚ ᱵᱟᱨᱭᱟ ᱛᱤ ᱡᱟᱸᱜᱟ ᱫᱚᱦᱚ ᱠᱟᱛᱮ ᱡᱩᱫᱤ ᱡᱟᱦᱟᱸᱭ ᱞᱟᱹᱭᱟᱭ ᱱᱚᱣᱟ ᱫᱚ ᱢᱤᱫᱴᱟᱝ ᱯᱩᱨᱱᱟᱝᱜᱚ ᱡᱷᱟᱲᱠᱷᱚᱸᱰ ᱨᱟᱡᱽᱡᱚ ᱠᱟᱱᱟ, ᱢᱤᱫᱴᱟᱝ ᱦᱚᱲᱤᱧ ᱢᱩᱠᱠᱷᱚᱢᱚᱱᱛᱨᱤ ᱟᱹᱫᱤᱵᱟᱹᱥᱤᱧ ᱫᱚᱦᱚ ᱠᱟᱫᱮᱭᱟ, ᱛᱟᱨᱯᱚᱨ ᱦᱩᱭᱩᱜ ᱠᱟᱱᱟ ᱱᱚᱣᱟ ᱫᱚ ᱢᱤᱫᱴᱟᱝ ᱡᱷᱟᱲᱠᱷᱚᱸᱰ ᱧᱩᱛᱩᱢ ᱛᱮ ᱯᱨᱚᱦᱚᱥᱚᱱ᱾ ᱱᱚᱣᱟ ᱫᱚ ᱢᱟᱱᱮ ᱜᱚᱵᱷᱚᱨᱱᱢᱮᱱᱴᱟᱜ ᱯᱚᱞᱤᱥᱤ ᱨᱮᱱᱟᱜ ᱢᱤᱫᱴᱟᱝ ᱦᱩᱭᱩᱜ ᱠᱟᱱᱟ ᱡᱟᱥᱴ ᱢᱟᱱᱮ ᱪᱮᱫ ᱠᱚ ᱢᱮᱛᱟᱜᱼᱟ, ᱢᱟᱱᱮ ᱯᱨᱚᱦᱚᱥᱚᱱ ᱛᱚᱭᱨᱤ ᱠᱟᱱᱟ᱾ ᱱᱚᱣᱟ ᱫᱚ ᱠᱳᱱᱳ ᱨᱚᱠᱚᱢ ᱵᱷᱟᱵᱮ ᱜᱮ ᱢᱟᱱᱮ ᱟᱹᱫᱤᱵᱟᱹᱥᱤᱭᱟᱜ ᱩᱱᱱᱚᱛᱤ ᱠᱚᱨᱟᱣ, ᱟᱹᱫᱤᱵᱟᱹᱥᱤᱭᱟᱜ ᱰᱮᱵᱷᱞᱚᱯᱢᱮᱱᱴ, ᱟᱹᱫᱤᱵᱟᱹᱥᱤ ᱵᱷᱟᱜᱮ ᱞᱟᱹᱜᱤᱫ ᱛᱮ ᱱᱚᱣᱟ ᱫᱚ ᱵᱟᱝ ᱛᱚᱭᱨᱤ ᱦᱩᱭ ᱠᱟᱱᱟ᱾ ᱵᱚᱨᱚᱝ ᱡᱟᱦᱟᱸ ᱵᱟᱥᱛᱚᱵ ᱠᱟᱱᱟ, ᱟᱹᱫᱤᱵᱟᱹᱥᱤ ᱡᱚᱢᱤ ᱨᱮ ᱟᱹᱫᱤᱵᱟᱹᱥᱤ ᱪᱮᱛᱟᱱ ᱱᱟᱦᱟᱪᱟᱨ, ᱟᱹᱫᱤᱵᱟᱹᱥᱤ ᱨᱚᱰᱚᱡ, ᱱᱚᱣᱟ ᱞᱟᱹᱜᱤᱫ ᱛᱮᱜᱮ ᱦᱩᱭᱩᱜ ᱠᱟᱱᱟ ᱡᱷᱟᱲᱠᱷᱚᱸᱰ ᱨᱟᱡᱽᱡᱚ ᱚᱞᱨᱮᱰᱤ ᱢᱟᱱᱮ ᱩᱱᱠᱩᱣᱟᱜ ᱠᱷᱮᱛᱨᱮ ᱡᱚᱱᱢᱚ ᱫᱚᱯᱮ ᱮᱢ ᱟᱠᱟᱫᱟ᱾ ᱮᱵᱚᱝ ᱡᱩᱫᱤ ᱵᱚᱱ ᱞᱟᱹᱭᱟ ᱱᱚᱰᱮ ᱦᱩᱭᱩᱜ ᱠᱟᱱᱟ ᱦᱮᱢᱚᱱᱛ ᱥᱚᱨᱮᱱ ᱠᱤᱝᱵᱟ ᱪᱟᱢᱯᱟᱭ ᱥᱚᱨᱮᱱ ᱱᱩᱠᱩ ᱠᱚᱣᱟᱜ ᱨᱳᱞ ᱡᱩᱫᱤ ᱵᱚᱱ ᱧᱮᱞᱟ, ᱛᱟᱦᱞᱮ ᱤᱧ ᱵᱮᱠᱛᱤᱜᱚᱛᱚ ᱵᱷᱟᱵᱮᱧ ᱞᱟᱹᱭᱟ, ᱱᱤᱛᱚᱜ ᱫᱚ ᱵᱟᱝ, ᱟᱵᱚ ᱠᱤᱪᱷᱩ ᱫᱤᱱ ᱞᱟᱦᱟ ᱜᱮᱵᱚᱱ ᱧᱮᱞᱟ ᱯᱤᱛᱷᱚᱞᱜᱟᱲᱤ ᱢᱩভᱢᱮᱱᱴ ᱵᱚᱱ ᱫᱤᱥᱟᱹᱭᱮᱫᱟ ᱟᱹᱰᱤ ᱦᱚᱲ ᱜᱮ᱾ 2016 ᱨᱮ ᱟᱵᱚ CNT, SPT ᱟᱭᱤᱱ ᱵᱚᱱ ᱢᱚᱴᱟᱢᱩᱴᱤ ᱵᱚᱱ, ᱪᱮᱫ ᱠᱚ ᱢᱮᱱᱟ, ᱟᱭᱤᱱ ᱮᱢᱮᱱᱰ ᱨᱮᱱᱟᱜ ᱡᱟᱦᱟᱸ ᱤᱭᱟᱹ ᱛᱟᱦᱮᱸ ᱠᱟᱱᱟ, ᱨᱚᱜᱷᱩᱵᱚᱨ ᱫᱟᱥ ᱡᱟᱦᱟᱸ ᱢᱚᱱᱛᱨᱤ ᱥᱚᱵᱷᱟ ᱡᱟᱦᱟᱸᱭ ᱟᱹᱜᱩ ᱞᱮᱫᱟᱭ, ᱱᱚᱣᱟ ᱨᱮᱵᱚᱱ ᱧᱮᱞ ᱞᱮᱫᱟ᱾ ᱥᱮᱠᱷᱮᱛᱨᱮ ᱠᱤᱱᱛᱩ ᱵᱟᱱᱟᱨ ᱠᱷᱮᱛᱨᱮ ᱨᱮᱜᱮ ᱟᱵᱚ ᱱᱤᱛᱚᱜ ᱡᱟᱦᱟᱸᱭ ᱪᱟᱢᱯᱟᱭ ᱫᱟ ᱛᱟᱵᱚᱱ ᱟᱨ ᱦᱩᱭᱩᱜ ᱠᱟᱱᱟ ᱦᱮᱢᱚᱱᱛᱚ ᱫᱟᱭ ᱦᱳᱠ ᱟᱨ ᱥᱚᱨᱮᱱ ᱵᱟᱱᱟᱨ ᱜᱮ, ᱱᱩᱠᱤᱱ ᱠᱤᱱᱛᱩ ᱵᱟᱱᱟ ᱦᱚᱲ ᱜᱮ ᱟᱹᱠᱤᱱᱟᱜ ᱢᱚᱴᱟᱢᱩᱴᱤ ᱥᱚᱨᱵᱳᱪᱪᱚ ᱠᱷᱚᱢᱚᱛᱟ ᱫᱤᱭᱮ ᱵᱟᱱᱟᱨ ᱜᱮ ᱱᱚᱣᱟ ᱡᱚᱢᱤ ᱞᱩᱴ ᱨᱮᱱᱟᱜ ᱵᱤᱨᱳᱫᱷᱤᱛᱟ ᱠᱤᱱ ᱠᱚᱨᱟᱣ ᱞᱮᱫᱟ, ᱡᱟᱦᱟᱸ ᱫᱚ ᱥᱮᱥ ᱯᱚᱨᱡᱚᱱᱛᱚ CNT ᱮᱵᱚᱝ SPT act ᱮ ᱢᱟᱱᱮ ᱢᱚᱰᱤᱯᱷᱤᱠᱮᱥᱚᱱ ᱠᱷᱚᱱᱟᱜ ᱟᱴᱚᱠ ᱞᱮᱫᱟ᱾ ᱛᱟᱦᱞᱮ ᱱᱤᱭᱟᱹ ᱫᱚ ᱞᱟᱹᱭ ᱜᱟᱱᱚᱜᱼᱟ ᱠᱳᱱᱳ ᱵᱷᱟᱵᱮ ᱜᱮ ᱱᱩᱠᱤᱱᱟᱜ ᱩᱫᱽᱫᱮᱥᱥᱚ ᱡᱮ ᱵᱟᱹᱱᱩᱜᱼᱟ ᱴᱨᱟᱭᱵᱮᱞ ᱪᱮᱛᱟᱱ, ᱱᱚᱣᱟ ᱠᱟᱛᱷᱟ ᱞᱟᱹᱭ ᱨᱮᱱᱟᱜ ᱡᱟᱭᱜᱟ ᱫᱚ ᱵᱟᱝ ᱠᱟᱱᱟ᱾ ᱠᱤᱱᱛᱩ ᱱᱚᱣᱟ ᱡᱷᱟᱲᱠᱷᱚᱸᱰ ᱠᱚ ᱠᱚᱨᱟᱣ ᱠᱟᱫᱟ ᱢᱟᱱᱮ ᱯᱨᱚᱥᱟᱥᱚᱱᱤᱠ ᱥᱩᱵᱤᱫᱷᱟ ᱛᱮ ᱟᱹᱫᱤᱵᱟᱹᱥᱤ ᱪᱮᱛᱟᱱ ᱴᱚᱨᱪᱟᱨ ᱞᱟᱹᱜᱤᱫ ᱜᱮ᱾ ᱱᱚᱣᱟ ᱫᱚ ᱠᱳᱱᱳ ᱨᱚᱠᱚᱢ ᱵᱷᱟᱵᱮ ᱜᱮ ᱟᱹᱫᱤᱵᱟᱹᱥᱤ ᱩᱱᱱᱚᱛᱤ ᱞᱟᱹᱜᱤᱫ ᱫᱚ ᱵᱟᱝ ᱠᱟᱱᱟ᱾ ᱮᱠᱟᱞ, ᱮᱠᱟᱞ᱾ ᱟᱨ ᱢᱤᱫᱴᱮᱱ ᱯᱟᱨᱴᱤ ᱨᱟᱠᱟᱵ ᱦᱤᱡᱩᱜ ᱠᱟᱱᱟ, ᱚᱱᱟ ᱫᱚ ᱠᱚᱢ ᱵᱮᱥᱤ ᱥᱟᱱᱟᱢ ᱦᱚᱲ ᱜᱮᱵᱚᱱ ᱵᱩᱡᱽ ᱟᱠᱟᱫᱟ, ᱡᱟᱦᱟᱸ ᱫᱚ ᱦᱩᱭᱩᱜ ᱠᱟᱱᱟ ᱵᱷᱟᱨᱚᱛᱤᱭᱚ ᱟᱹᱫᱤᱵᱟᱹᱥᱤ ᱯᱟᱨᱴᱤ, ᱡᱟᱦᱟᱸ ᱫᱚ ᱵᱟᱯ᱾ ᱱᱩᱠᱩ ᱚᱠᱟ ᱞᱮᱠᱟᱢ ᱧᱮᱞᱮᱫ ᱠᱚᱣᱟ? ᱱᱩᱠᱩ ᱢᱤᱫ ᱵᱟᱨ ᱡᱟᱦᱟᱸᱭ ᱦᱟᱞᱮ ᱜᱮᱠᱚ ᱯᱟᱨᱴᱤ ᱠᱚ ᱜᱚᱴᱷᱚᱱ ᱟᱠᱟᱫᱟ, ᱢᱤᱫ ᱵᱟᱨ ᱡᱟᱭᱜᱟ ᱢᱤᱫᱴᱮᱱ ᱥᱤᱴ ᱦᱚᱸᱠᱚ ᱧᱟᱢ ᱟᱠᱟᱫᱟ, ᱮᱢᱯᱤ ᱥᱤᱴ ᱠᱚ ᱧᱟᱢ ᱟᱠᱟᱫᱟ, ᱮᱢᱮᱞᱮ ᱥᱤᱴ ᱯᱩᱱᱭᱟᱹ ᱠᱚ ᱧᱟᱢ ᱟᱠᱟᱫᱟ᱾ ᱡᱷᱟᱲᱠᱷᱚᱸᱰ ᱨᱮ ᱢᱤᱫ ᱵᱟᱨ ᱡᱟᱭᱜᱟ ᱨᱮ ᱱᱩᱠᱩ ᱠᱮᱱᱰᱤᱰᱮᱴ ᱠᱚ ᱮᱢ ᱞᱮᱫ ᱠᱚᱣᱟ᱾ ᱱᱚᱣᱟ ᱯᱟᱨᱴᱤ ᱤᱫᱤ ᱠᱟᱛᱮ ᱟᱢᱟᱜ ᱪᱮᱫ ᱩᱭᱦᱟᱹᱨ ᱵᱷᱟᱵᱽᱱᱟ? ᱡᱩᱫᱤᱭᱳ ᱱᱚᱣᱟ ᱯᱟᱨᱴᱤ ᱤᱫᱤ ᱠᱟᱛᱮ ᱤᱧᱟᱹᱜ ᱰᱤᱴᱮᱞ ᱥᱴᱟᱰᱤ ᱵᱟᱹᱱᱩᱜᱼᱟ, ᱛᱚᱵᱮ ᱡᱮᱴᱩᱠᱩ ᱵᱟᱲᱟᱭᱟᱹᱧ, ᱛᱟᱛᱮ ᱱᱚᱣᱟ ᱫᱚ ᱯᱩᱨᱟᱹᱴᱟ ᱜᱮ ᱦᱩᱭᱩᱜ ᱠᱟᱱᱟ, ᱢᱮᱱᱞᱤ ᱦᱩᱭᱩᱜ ᱠᱟᱱᱟ ᱨᱟᱡᱚᱥᱛᱷᱟᱱ ᱠᱤᱝᱵᱟ ᱨᱟᱡᱚᱥᱛᱷᱟᱱ ᱵᱮᱥ ᱠᱟᱛᱮ ᱢᱚᱴᱟᱢᱩᱴᱤ ᱢᱤᱫᱴᱟᱝ ᱯᱟᱨᱴᱤ᱾ ᱦᱮᱸ, ᱨᱟᱡᱚᱥᱛᱷᱟᱱ, ᱮᱠᱷᱚᱱ ᱢᱚᱫᱽᱫᱷᱚ ᱯᱨᱚᱫᱮᱥ᱾ ᱡᱮᱦᱮᱛᱩ ᱟᱹᱫᱤᱵᱟᱹᱥᱤ, ᱦᱮᱸ, ᱨᱟᱡᱚᱥᱛᱷᱟᱱ, ᱢᱚᱫᱽᱫᱷᱚ ᱯᱨᱚᱫᱮᱥ᱾ ᱮᱠᱷᱚᱱ ᱟᱹᱫᱤᱵᱟᱹᱥᱤ ᱥᱚᱢᱯᱨᱚᱫᱟᱭ ᱢᱚᱫᱽᱫᱷᱮ ᱡᱮᱢᱚᱱ ᱤᱧ ᱞᱟᱹᱭ ᱠᱮᱫᱟ, ᱥᱟᱶᱛᱟᱞ ᱢᱚᱫᱽᱫᱷᱮ ᱟᱵᱚ ᱩᱲᱤᱥᱥᱟ ᱦᱩᱭᱩᱜ ᱠᱟᱱᱟ ᱟᱹᱰᱤ ᱡᱳᱨ ᱠᱚ ᱮᱰᱵᱷᱟᱱᱥᱟ᱾ ᱮᱠᱤ ᱨᱚᱠᱚᱢ ᱵᱷᱟᱵᱮ ᱟᱹᱫᱤᱵᱟᱹᱥᱤ ᱢᱚᱫᱽᱫᱷᱮ ᱫᱚ ᱢᱚᱴᱟᱢᱩᱴᱤ ᱨᱟᱡᱚᱥᱛᱷᱟᱱᱤ ᱴᱨᱟᱭᱤᱵ ᱡᱟᱦᱟᱸᱭ ᱠᱚ ᱢᱮᱱᱟᱜ ᱠᱚᱣᱟ, ᱢᱤᱱᱟ ᱴᱨᱟᱭᱤᱵ ᱵᱟ ᱨᱟᱡᱚᱥᱛᱷᱟᱱ ᱠᱚᱨᱮᱱ ᱴᱨᱟᱭᱤᱵ ᱫᱚ ᱟᱹᱰᱤ ᱩᱛᱟᱹᱨ ᱠᱚ ᱩᱱᱱᱚᱛᱚᱜᱼᱟ᱾ ᱛᱚ ᱥᱮᱠᱷᱮᱛᱨᱮ ᱱᱮᱛᱨᱤᱛᱛᱚ ᱡᱩᱫᱤ ᱛᱮᱦᱮᱧ ᱩᱱᱠᱩ ᱠᱚ ᱮᱢ ᱫᱟ ᱠᱤᱝᱵᱟ ᱩᱱᱠᱩ ᱢᱤᱫᱴᱟᱝ ᱠᱚ ᱦᱮᱡ ᱠᱟᱱᱟ ᱡᱮ, ᱢᱟᱱᱮ ᱪᱮᱫ ᱠᱚ ᱚᱞ ᱤᱱᱰᱤᱭᱟ ᱵᱮᱥ ᱠᱟᱛᱮ ᱢᱤᱫᱴᱟᱝ ᱟᱹᱫᱤᱵᱟᱹᱥᱤ ᱯᱟᱨᱴᱤ ᱢᱤᱫᱴᱟᱝ ᱛᱳᱭᱨᱤ ᱨᱮᱱᱟᱜ ᱫᱚᱨᱠᱟᱨ ᱢᱮᱱᱟᱜᱼᱟ, ᱛᱟᱦᱚᱞᱮ ᱥᱮᱠᱷᱮᱛᱨᱮ ᱱᱚᱣᱟ ᱨᱮᱱᱟᱜ ᱫᱚ ᱮᱠᱥᱮᱯᱴᱮᱱᱥ ᱵᱟᱝ ᱛᱟᱦᱮᱸ ᱨᱮᱱᱟᱜ ᱠᱟᱛᱷᱟ ᱫᱚ ᱵᱟᱝ ᱠᱟᱱᱟ᱾ ᱟᱨ ᱚᱱᱟ ᱫᱚ ᱦᱚᱭᱛᱳ ᱟᱥᱛᱮ ᱟᱥᱛᱮ ᱯᱨᱚᱪᱟᱨ ᱨᱮᱱᱟᱜ ᱡᱟᱭᱜᱟ ᱦᱩᱭᱩᱜᱼᱟ, ᱠᱤᱱᱛᱩ ᱮᱭ ᱢᱩᱦᱩᱨᱛᱮ ᱱᱚᱣᱟ ᱤᱫᱤ ᱠᱟᱛᱮ ᱫᱚ ᱠᱷᱩᱵ ᱵᱮᱥᱤ, ᱡᱮᱦᱮᱛᱩ ᱡᱷᱟᱲᱠᱷᱚᱸᱰ ᱯᱚᱨᱡᱚᱱᱛᱚ ᱠᱤᱪᱷᱩᱴᱟ ᱢᱮᱱᱟᱜ ᱨᱮᱦᱚᱸ, ᱯᱚᱥᱪᱤᱢᱵᱚᱝᱜᱚ ᱨᱮᱱᱟᱜ ᱵᱷᱳᱴ ᱨᱮ ᱱᱚᱣᱟ ᱫᱚ ᱠᱳᱱᱳ ᱤᱯᱷᱮᱠᱴ ᱵᱟᱭ ᱜᱤᱰᱤ ᱠᱟᱫᱟ᱾ ᱮᱵᱚᱝ ᱟᱢ ᱡᱚᱱᱚᱛᱟ ᱦᱚᱸ ᱱᱩᱱᱟᱹᱜ ᱜᱟᱱ ᱟᱹᱣᱨᱤ ᱠᱚ ᱵᱟᱲᱟᱭᱟ, ᱮᱵᱚᱝ ᱮᱠᱷᱮᱛᱨᱮ ᱤᱧ ᱦᱚᱸ ᱩᱱᱟᱹᱜ ᱴᱟ ᱱᱚᱣᱟ ᱤᱫᱤ ᱠᱟᱛᱮ ᱥᱴᱟᱰᱤ ᱫᱚ ᱵᱟᱝ ᱠᱚᱨᱟᱣ ᱦᱩᱭ ᱠᱟᱱᱟ᱾ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ ᱜᱚᱢᱠᱮ, ᱥᱚᱢᱚᱭ ᱮᱢ ᱠᱷᱟᱹᱛᱤᱨ ᱛᱮ ᱫᱟ ᱦᱩᱞ ᱱᱤᱭᱩᱡᱽ ᱨᱮ᱾ ᱢᱟ ᱮᱱᱠᱷᱟᱱ ᱡᱚᱦᱟᱨ ᱜᱮ᱾ ᱥᱟᱱᱟᱢ ᱠᱚ ᱡᱚᱦᱟᱨ᱾